ᱱᱤᱛᱚᱜ ᱤᱧ ᱱᱮᱦᱚᱨ ᱠᱤᱱᱟ ᱢᱟᱹᱱ ᱨᱟᱣᱩᱛ ᱨᱟᱭ ᱢᱩᱨᱢᱩ, ᱡᱟᱦᱟᱸᱭ ᱥᱟᱱᱛᱟᱲᱤ ᱯᱟᱹᱨᱥᱤ ᱤᱫᱤ ᱠᱟᱛᱮ ᱟᱹᱰᱤ ᱜᱚᱴᱟᱝ ᱠᱷᱚᱸᱫᱽᱨᱚᱝ ᱠᱤᱱ ᱪᱟᱹᱞᱩ ᱟᱠᱟᱫ ᱜᱮᱭᱟ, ᱞᱮᱛᱟᱲ ᱟᱠᱟᱫ ᱜᱮᱭᱟ ᱠᱤᱱ᱾ ᱟᱫᱚ ᱛᱮᱦᱮᱧᱚᱜ ᱥᱟᱱᱛᱟᱲᱤ ᱯᱟᱹᱨᱥᱤ ᱤᱫᱤ ᱠᱟᱛᱮ, ᱥᱟᱱᱛᱟᱲᱤ ᱯᱟᱹᱨᱥᱤ ᱟᱹᱰᱤ ᱰᱷᱮᱨ ᱜᱮᱵᱚᱱ ᱢᱮᱱᱮᱜᱼᱟ, ᱡᱟᱦᱟᱸ ᱥᱳᱢᱱᱟᱛᱷ ᱜᱚᱢᱠᱮ ᱛᱟᱹᱠᱤᱱ ᱠᱤᱱ ᱢᱮᱱ ᱠᱮᱫ ᱫᱚ, ᱥᱟᱱᱛᱟᱲᱤ ᱯᱟᱹᱨᱥᱤ ᱤᱫᱤ ᱠᱟᱛᱮ ᱪᱮᱫ ᱦᱩᱭ ᱫᱟᱲᱮᱭᱟᱜᱼᱟ ᱟᱨ ᱪᱮᱫ ᱦᱮᱱᱟᱜᱼᱟ ᱚᱱᱟᱨᱮ ᱜᱟᱵᱮ, ᱚᱱᱟ ᱫᱚ ᱨᱟᱣᱩᱛ ᱨᱟᱭ ᱢᱩᱨᱢᱩ ᱛᱟᱹᱠᱤᱱ ᱠᱤᱱ, ᱟᱹᱠᱤᱱ ᱠᱤᱱ ᱯᱟᱨᱥᱟᱞ ᱥᱟᱺᱦᱤᱡ ᱠᱤᱱ ᱞᱟᱹᱭ ᱵᱩᱴᱟᱹᱭ ᱛᱟᱵᱚᱱᱟ᱾ ᱡᱚᱦᱟᱨ ᱜᱚᱸᱥᱟᱭ ᱡᱟᱦᱮᱨ ᱮᱨᱟ, ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱡᱚᱦᱟᱨ ᱜᱚᱸᱥᱟᱭ ᱵᱟᱵᱟ ᱫᱷᱚᱨᱢᱚ ᱞᱤᱴᱟᱹ᱾ ᱟᱨ ᱥᱟᱱᱟᱢ ᱵᱚᱸᱜᱟ ᱵᱩᱨᱩ ᱠᱚᱴᱷᱮᱱ ᱜᱚᱰ ᱡᱚᱦᱟᱨ᱾ ᱟᱨ ᱛᱮᱦᱮᱧ ᱱᱚᱝᱠᱟᱱ ᱥᱟᱹᱜᱩᱱ ᱟᱠᱟᱱ ᱥᱟᱹᱜᱩᱱ ᱚᱠᱛᱚ ᱵᱮᱲᱟ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱨ ᱵᱤᱨ ᱵᱟᱱᱴᱟ ᱥᱤᱫᱷᱩ ᱠᱟᱹᱱᱦᱩ ᱟᱨ ᱛᱤᱞᱠᱟᱹ ᱢᱩᱨᱢᱩ ᱟᱠᱚᱣᱟᱜ ᱯᱟᱸᱡᱟ ᱯᱩᱨᱟᱹᱱ ᱨᱮ ᱟᱹᱞᱤᱧᱟᱜ ᱡᱚᱦᱟᱨ ᱞᱤᱧ ᱪᱟᱞᱮᱜᱼᱟ᱾ ᱟᱨ ᱛᱮᱦᱮᱧ ᱱᱚᱣᱟ ᱥᱟᱨᱟᱣᱱᱟ ᱴᱨᱟᱥᱴ ᱯᱟᱦᱴᱟ ᱠᱷᱚᱱ ᱱᱮᱣᱛᱟ ᱟᱠᱟᱱ, ᱵᱟᱨᱛᱮ ᱟᱠᱟᱱ ᱢᱤᱥᱨᱟᱛ ᱦᱚᱲ ᱠᱚ, ᱵᱟᱨᱮᱛ ᱦᱚᱲ ᱠᱚ, ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱᱟᱜ ᱞᱟᱥᱟᱬᱦᱮᱫ ᱡᱚᱦᱟᱨ᱾ ᱛᱚ ᱟᱵᱚ ᱱᱚᱣᱟ ᱥᱟᱱᱛᱟᱲ ᱯᱟᱹᱨᱥᱤ ᱤᱫᱤ ᱠᱟᱛᱮᱫ ᱟᱹᱰᱤ ᱦᱚᱲ ᱟᱹᱰᱤ ᱟᱭᱢᱟ ᱞᱮᱠᱟ ᱠᱚ ᱨᱚᱲᱮᱫᱼᱟ᱾ ᱱᱚᱣᱟ ᱫᱚᱠᱚ ᱢᱮᱱᱮᱫᱼᱟ, ᱚᱠᱚᱭ ᱫᱚᱠᱚ ᱢᱮᱱᱮᱫᱼᱟ ᱚᱥᱴᱨᱳ ᱮᱥᱤᱭᱟᱴᱤᱠ ᱞᱮᱝᱜᱩᱭᱮᱡᱽ, ᱚᱠᱚᱭ ᱫᱚᱠᱚ ᱢᱮᱱᱮᱫᱼᱟ ᱱᱚᱣᱟ ᱫᱚ ᱢᱩᱱᱰᱟᱨᱤ ᱜᱨᱩᱯ ᱚᱯᱷ ᱞᱮᱝᱜᱩᱭᱮᱡᱽ, ᱚᱠᱚᱭ ᱫᱚᱠᱚ ᱢᱮᱱᱮᱫᱼᱟ ᱚᱱᱟ ᱫᱚ ᱢᱩᱱᱰᱟᱨᱤ ᱥᱚᱵ ᱞᱮᱝᱜᱩᱭᱮᱡᱽ᱾ ᱤᱠᱷᱟᱹᱱ ᱵᱚᱭᱦᱟ, ᱟᱯᱮ ᱟᱲᱟᱝ ᱪᱮᱛᱟᱱ ᱨᱮ ᱜᱮᱭᱟᱱ ᱟᱨ ᱫᱷᱮᱭᱟᱱ ᱛᱟᱯᱮ ᱵᱟᱹᱱᱩᱜᱼᱟ, ᱱᱚᱝᱠᱟ ᱚᱞ ᱡᱟᱦᱟᱸ ᱯᱮ ᱚᱞ ᱟᱠᱟᱫᱼᱟ, ᱡᱟᱦᱟᱸᱭ ᱜᱮ ᱞᱟᱠᱷ ᱞᱟᱠᱷ ᱦᱚᱲ ᱠᱚᱯᱮ ᱚᱞ ᱠᱟᱱᱟ, ᱩᱱᱠᱩ ᱠᱚᱫᱚ ᱡᱚᱛᱚ ᱠᱷᱚᱱᱟᱜ ᱢᱟᱨᱟᱝ ᱢᱟᱨᱟᱝ ᱯᱟᱹᱯᱤ ᱠᱟᱱᱟ ᱯᱮ᱾ ᱟᱨ ᱱᱚᱜᱼᱚᱭ ᱪᱮᱫ ᱞᱟᱹᱜᱤᱫ ᱩᱱᱠᱩ ᱠᱚᱫᱚ ᱠᱚ ᱯᱟᱹᱯᱤ ᱠᱟᱱᱟ? ᱱᱩᱠᱩᱣᱟᱜ ᱜᱮᱭᱟᱱ ᱡᱟᱦᱟᱸᱭ ᱵᱟᱹᱱᱩᱜᱼᱟ, ᱡᱟᱦᱟᱸᱭᱟᱜ ᱫᱷᱮᱭᱟᱱ ᱛᱟᱠᱚ ᱵᱟᱹᱱᱩᱜᱼᱟ, ᱵᱚᱲᱦᱮ ᱢᱚᱴᱮ ᱠᱚ ᱚᱞ ᱡᱚᱝ ᱠᱟᱱᱟ, ᱩᱱᱤᱭᱟᱜ ᱯᱟᱹᱨᱥᱤ, ᱦᱟᱹᱱᱤᱭᱟᱜ ᱯᱟᱹᱨᱥᱤ ᱚᱱᱠᱟᱱᱟ ᱱᱚᱝᱠᱟᱱᱟ ᱢᱮᱱᱛᱮ᱾ ᱤᱠᱷᱟᱹᱱ ᱩᱱᱠᱩᱣᱟᱜ ᱡᱩᱫᱤ ᱵᱚᱱ ᱨᱤᱥᱟᱨᱪ ᱯᱮᱯᱟᱨ ᱠᱚ, ᱵᱟᱠᱷᱟᱱ ᱡᱟᱦᱟᱸᱭ ᱜᱮ ᱟᱭᱢᱟ ᱠᱚ ᱞᱟᱠᱷ ᱞᱟᱠᱷ ᱠᱚᱠᱚ ᱚᱞ ᱟᱠᱟᱫᱼᱟ, ᱚᱱᱟ ᱠᱚ ᱡᱩᱫᱤ ᱱᱤᱱᱟᱹᱜ ᱠᱟᱛᱷᱟ ᱵᱚᱱ ᱵᱟᱲᱟᱭ ᱞᱮᱠᱷᱟᱱ, ᱚᱱᱟ ᱠᱚᱫᱚ, ᱚᱱᱟ ᱫᱚ ᱜᱩᱨᱤᱡ ᱢᱟᱸᱫᱮ ᱨᱮ ᱠᱷᱚᱛ ᱦᱚᱸ ᱦᱩᱭ, ᱚᱱᱟ ᱫᱚ ᱜᱟᱱᱚᱜ ᱪᱚᱝ ᱵᱟᱝ ᱜᱟᱱᱚᱜ ᱪᱚᱝ, ᱚᱱᱟ ᱯᱚᱛᱚᱵ ᱠᱚᱫᱚ᱾ ᱟᱫᱚ ᱱᱚᱜᱼᱚ ᱱᱚᱝᱠᱟ ᱡᱮ ᱟᱵᱚᱣᱟᱜ ᱱᱚᱣᱟ ᱯᱟᱹᱨᱥᱤ ᱚᱠᱟ ᱥᱮᱱ ᱞᱮᱠᱟᱛᱮ ᱡᱟᱱᱟᱢ ᱟᱠᱟᱱᱟ, ᱱᱤᱛᱚᱝ ᱫᱷᱟᱹᱨᱤᱡ ᱛᱮ ᱟᱹᱞᱤᱧ ᱡᱟᱦᱟᱸ ᱛᱤᱱᱟᱹᱜ ᱠᱷᱚᱸᱫᱽᱨᱚᱱ ᱞᱤᱧ ᱧᱮᱞ ᱟᱠᱟᱫᱼᱟ, ᱫᱚ ᱚᱠᱚᱭᱟᱜ ᱥᱟᱶᱦᱮᱫ ᱨᱮᱦᱚᱸ, ᱚᱠᱚᱭᱟᱜ ᱯᱟᱹᱨᱥᱤ ᱨᱮᱦᱚᱸ, ᱚᱠᱚᱭᱟᱜ ᱡᱟᱹᱛᱤ ᱨᱮᱦᱚᱸ ᱵᱟᱹᱱᱩᱜᱼᱟ ᱡᱮ ᱚᱠᱟ ᱞᱮᱠᱟᱛᱮ ᱱᱚᱣᱟ ᱥᱟᱶᱦᱮᱫ ᱠᱚᱫᱚ ᱦᱮᱡ ᱟᱠᱟᱱᱟ᱾ ᱟᱠᱚᱣᱟᱜ ᱮᱱᱮᱡ ᱥᱮᱨᱮᱧ ᱨᱮ ᱵᱟᱹᱱᱩᱜᱼᱟ, ᱟᱠᱚᱣᱟᱜ ᱯᱟᱨᱟᱵᱽ ᱯᱩᱱᱟᱹᱭ ᱨᱮ ᱵᱟᱹᱱᱩᱜᱼᱟ, ᱪᱮᱛᱟᱛ ᱨᱮᱦᱚᱸ ᱵᱟᱹᱱᱩᱜᱼᱟ᱾ ᱟᱫᱚ ᱵᱚᱲᱮ ᱢᱚᱴᱮ ᱛᱮᱜᱮ ᱟᱹᱛᱷᱟᱹᱣᱲᱤᱭᱟᱜ ᱠᱚ ᱨᱚᱲ ᱡᱚᱝ ᱠᱟᱱᱟ, ᱵᱟᱝᱜᱮ ᱟᱞᱮᱭᱟᱜ ᱜᱮ ᱢᱩᱬᱩᱫ ᱵᱷᱟᱥᱟ ᱥᱟᱶᱦᱮᱫ ᱠᱟᱱᱟ᱾ ᱤᱠᱷᱟᱹᱱ ᱟᱵᱚ ᱡᱩᱫᱤ ᱵᱟᱦᱟ ᱯᱟᱨᱟᱵᱽ ᱨᱮᱭᱟᱜ ᱢᱤᱫᱴᱤᱡ ᱥᱮᱨᱮᱧ, ᱟᱹᱰᱤ ᱟᱭᱢᱟ ᱥᱮᱨᱮᱧ ᱢᱮᱱᱟᱜᱼᱟ, ᱮᱱᱠᱷᱟᱱ ᱵᱟᱦᱟ ᱯᱟᱨᱟᱵᱽ ᱨᱮ ᱥᱮᱨᱮᱧ ᱢᱮᱱᱟᱜᱼᱟ, ᱥᱟᱶᱦᱮᱫ ᱚᱠᱟ ᱥᱮᱱ ᱠᱷᱚᱱᱟᱜ ᱡᱟᱱᱟᱢ ᱟᱠᱟᱱᱟ ᱢᱮᱱᱛᱮ᱾ ᱟᱨ ᱚᱱᱟ ᱵᱟᱦᱟ ᱯᱟᱨᱟᱵᱽ ᱨᱮᱜᱮ ᱢᱮᱱᱟᱜᱼᱟ ᱥᱤᱧᱵᱤᱨ ᱢᱟᱱᱵᱤᱨ᱾ ᱥᱤᱧᱵᱤᱨ ᱢᱟᱱᱵᱤᱨ ᱦᱚᱭᱛᱳ ᱟᱵᱚ ᱫᱚ ᱠᱷᱟᱹᱞᱤ ᱟᱹᱛᱷᱟᱹᱣᱲᱤ ᱟᱵᱚ ᱥᱮᱨᱮᱧ ᱡᱚᱝ ᱠᱟᱱᱟ, ᱤᱠᱷᱟᱹᱱ ᱥᱤᱧᱵᱤᱨ ᱟᱨ ᱢᱟᱱᱵᱤᱨ ᱫᱚ ᱪᱮᱫ ᱠᱟᱱᱟ, ᱚᱱᱟ ᱟᱹᱰᱤ ᱜᱟᱹᱦᱤᱨ, ᱟᱹᱰᱤ ᱵᱷᱤᱛᱨᱤ, ᱟᱨ ᱱᱚᱰᱮ ᱫᱚ ᱢᱤᱫ ᱰᱚᱸᱰᱮᱠ ᱛᱮᱫᱚ ᱵᱟᱹᱞᱤᱧ ᱞᱟᱹᱭ ᱫᱟᱲᱮᱭᱟᱜᱼᱟ᱾ ᱚᱱᱟ ᱥᱤᱧᱵᱤᱨ ᱟᱨ ᱢᱟᱱᱵᱤᱨ ᱞᱟᱹᱜᱤᱫ ᱞᱟᱹᱭ ᱞᱮᱠᱷᱟᱱ ᱠᱚᱢ ᱥᱮ ᱠᱚᱢ 8 ᱜᱷᱚᱱᱴᱟ ᱞᱟᱜᱟᱣ ᱟᱹᱞᱤᱧᱟ᱾ ᱚᱱᱟ ᱫᱚ ᱪᱮᱫ ᱠᱟᱱᱟ? ᱟᱨ ᱥᱮᱸᱫᱽᱨᱟ ᱟᱨ ᱠᱟᱨᱠᱟ ᱠᱟᱛᱷᱟ ᱨᱟᱠᱟᱵᱼᱟ, ᱚᱱᱟ ᱥᱮᱸᱫᱽᱨᱟ ᱟᱨ ᱠᱟᱨᱠᱟ ᱟᱨ ᱱᱚᱣᱟ ᱥᱟᱶᱦᱮᱫ ᱠᱚ ᱥᱟᱞᱟᱜ ᱫᱚ ᱟᱹᱰᱤ ᱡᱚᱲᱟᱣ ᱡᱚᱯᱚᱴᱟᱣ ᱢᱮᱱᱟᱜᱼᱟ᱾ ᱟᱨ ᱥᱤᱧᱵᱤᱨ ᱟᱨ ᱢᱟᱱᱵᱤᱨ, ᱥᱮᱸᱫᱽᱨᱟ ᱟᱨ ᱠᱟᱨᱠᱟ, ᱚᱱᱟ ᱪᱮᱛᱟᱱ ᱨᱮᱜᱮ ᱯᱚᱱᱰᱤᱛ ᱦᱟᱲᱟᱢᱟᱜ ᱡᱩᱫᱤ ᱨᱚᱱᱚᱲ ᱡᱩᱫᱤ ᱵᱚᱱ ᱯᱟᱲᱦᱟᱣᱟ ᱵᱷᱟᱹᱜᱤ ᱞᱮᱠᱟ, ᱡᱚᱢᱟᱜ 48 ᱯᱮᱡᱮᱥ ᱜᱮ ᱩᱱᱠᱤᱱ ᱚᱞ ᱟᱠᱟᱫᱼᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱟᱦᱟᱸ ᱨᱚᱱᱚᱲ, ᱚᱱᱟ ᱟᱵᱚ ᱚᱠᱚᱭ ᱦᱚᱸ ᱵᱷᱟᱹᱜᱤ ᱛᱮ ᱵᱟᱵᱚᱱ ᱯᱟᱲᱦᱟᱣ ᱟᱠᱟᱫ ᱡᱟᱞᱟᱛᱮ ᱟᱵᱚ ᱛᱮᱦᱮᱧ ᱟᱹᱰᱤ ᱟᱭᱢᱟ ᱡᱤᱱᱤᱥ ᱟᱵᱚᱣᱟᱜ ᱱᱚᱣᱟ ᱥᱟᱶᱦᱮᱫ ᱵᱟᱵᱚᱱ ᱪᱤᱱᱦᱟᱹᱣ ᱫᱟᱲᱮᱭᱟᱜ ᱠᱟᱱᱟ᱾ ᱱᱚᱰᱮ ᱢᱤᱫᱴᱤᱡ ᱢᱮᱱᱟᱜᱼᱟ ᱵᱟᱦᱟ ᱥᱮᱨᱮᱧ ᱨᱮᱜᱮ, ᱡᱮ ᱡᱟ ᱜᱚᱸᱥᱟᱭ ᱢᱟᱨᱟᱝ ᱫᱮᱣᱟᱭ ᱚᱝᱟ, ᱡᱟ ᱜᱚᱸᱥᱟᱭ ᱡᱟᱦᱮᱨ ᱮᱨᱟᱭ ᱥᱟᱦᱮᱫᱟ᱾ ᱚᱱᱟ ᱥᱮᱨᱮᱧ ᱠᱚᱫᱚ ᱱᱤᱛᱚᱜ ᱫᱚ ᱦᱤᱲᱤᱧ ᱤᱫᱤᱭᱮᱱᱟ᱾ ᱡᱟ ᱜᱚᱸᱥᱟᱭ ᱢᱚᱬᱮ ᱠᱚᱠᱚ ᱥᱟᱦᱮᱫᱟ, ᱚᱝᱟ, ᱡᱟ ᱜᱚᱸᱥᱟᱭ ᱛᱩᱨᱩᱭ ᱠᱚᱠᱚ ᱟᱲᱟᱝᱟ᱾ ᱱᱚᱜᱼᱚ ᱱᱚᱰᱮ ᱠᱷᱚᱱᱟᱜ ᱜᱮ ᱮᱦᱚᱵᱚᱜ ᱠᱟᱱᱟ ᱥᱟᱶᱦᱮᱫ ᱨᱮᱭᱟᱜ ᱠᱟᱛᱷᱟ ᱫᱚ᱾ ᱟᱫᱚ ᱵᱟᱦᱟ ᱯᱟᱨᱟᱵᱽ ᱨᱮᱭᱟᱜ ᱧᱩᱛᱩᱢ ᱦᱚᱸ ᱵᱟᱦᱟ ᱮᱠᱞᱟ ᱫᱚ ᱵᱟᱭ ᱧᱩᱛᱩᱢᱟ, ᱚᱱᱟ ᱦᱚᱸ ᱯᱩᱨᱟᱹ ᱧᱩᱛᱩᱢ ᱢᱮᱱᱟᱜᱼᱟ ᱵᱟᱦᱟ ᱯᱟᱨᱟᱵᱽ ᱨᱮᱭᱟᱜ ᱧᱩᱛᱩᱢ᱾ ᱟᱫᱚ ᱚᱱᱟ ᱫᱚ ᱟᱯᱮ ᱜᱮ ᱠᱷᱚᱸᱫᱽᱨᱚᱱ ᱠᱟᱛᱮ ᱱᱟᱦᱟᱜ ᱛᱟᱵᱚᱱ ᱞᱟᱹᱭ ᱯᱮ, ᱟᱯᱮ ᱩᱭᱦᱟᱹᱨ ᱨᱮ ᱛᱟᱵᱚᱱ ᱟᱹᱜᱩᱭ ᱯᱮ, ᱚᱱᱟ ᱫᱚ ᱟᱯᱮ ᱯᱟᱦᱴᱟ ᱨᱤᱧ ᱫᱚᱦᱚ ᱠᱟᱫᱟ᱾ ᱪᱮᱫ ᱚᱱᱟ ᱨᱮᱭᱟᱜ ᱯᱩᱨᱟᱹ ᱦᱩᱭ ᱟᱠᱟᱱᱟ, ᱵᱟᱦᱟ ᱯᱟᱨᱟᱵᱽ ᱨᱮᱭᱟᱜ ᱯᱩᱨᱟᱹ ᱧᱩᱛᱩᱢ ᱫᱚ ᱪᱮᱫ? ᱟᱫᱚ ᱱᱚᱜᱼᱚ ᱱᱚᱣᱟ ᱡᱮ ᱟᱵᱚ ᱵᱚᱱ ᱥᱮᱨᱮᱧᱮᱜᱼᱟ ᱵᱟᱦᱟ ᱨᱮ, ᱥᱤᱧᱵᱤᱨ ᱢᱟᱱᱵᱤᱨ, ᱥᱮᱸᱫᱽᱨᱟ ᱟᱨ ᱠᱟᱨᱠᱟ, ᱟᱨ ᱱᱚᱜᱼᱚᱭ ᱱᱟᱦᱟᱜ ᱚᱝ ᱮᱜᱼᱟᱭ, ᱚᱠᱚᱭ ᱠᱚ ᱟᱲᱟᱝ ᱮᱜᱼᱟ, ᱚᱠᱚᱭ ᱠᱚ ᱥᱟᱦᱮᱫᱮᱜᱼᱟ, ᱱᱚᱜᱼᱚ ᱱᱚᱰᱮ ᱜᱮ ᱱᱟᱦᱟᱜ ᱥᱟᱶᱦᱮᱫ ᱨᱮᱭᱟᱝ ᱫᱚ ᱪᱮᱫ ᱞᱮᱠᱟ ᱞᱤᱴᱟᱹ ᱱᱩᱠᱩ ᱢᱟᱹᱱᱢᱤ ᱴᱷᱮᱱ ᱪᱮᱫ ᱞᱮᱠᱟᱭ ᱜᱟᱲᱦᱟᱣᱮᱜᱼᱟ, ᱥᱤᱧᱵᱤᱨ ᱨᱮ ᱡᱟᱦᱟᱸ ᱠᱚ ᱧᱮᱞᱮᱜᱼᱟ, ᱢᱟᱱᱵᱤᱨ ᱨᱮ ᱚᱱᱟ ᱪᱮᱫ ᱞᱮᱠᱟ ᱠᱷᱟᱫᱽᱞᱮᱜ ᱠᱟᱱᱟ, ᱚᱸᱰᱮᱱᱟᱜ ᱵᱷᱮᱭᱟᱬ ᱫᱚ ᱚᱸᱰᱮ ᱢᱮᱱᱟᱜᱼᱟ᱾ ᱟᱫᱚ ᱚᱱᱟ ᱯᱟᱦᱴᱟ ᱫᱚ ᱰᱷᱮᱨ ᱫᱚ ᱵᱟᱹᱞᱤᱧ ᱨᱚᱲᱮᱜᱼᱟ᱾ ᱤᱠᱷᱟᱹᱱ ᱱᱚᱣᱟ ᱡᱟᱦᱟᱸ ᱜᱮ ᱢᱟᱹᱱᱢᱤ ᱥᱤᱨᱡᱚᱱᱮᱱ ᱜᱷᱟᱹᱲᱤᱡ, ᱢᱟᱹᱱᱢᱤ ᱥᱤᱨᱡᱚᱱᱮᱱ ᱜᱷᱟᱹᱲᱤᱡ ᱵᱟᱨ ᱦᱚᱲ ᱜᱮ ᱡᱟᱦᱟᱸ ᱜᱮ ᱚᱱᱟ ᱵᱤᱱᱛᱤ ᱨᱮ ᱢᱮᱱᱟᱜᱼᱟ, ᱟᱭᱢᱟ ᱵᱤᱱᱛᱤ ᱨᱮ ᱡᱚᱛᱚ ᱦᱚᱲ ᱵᱚᱱ ᱵᱟᱲᱟᱭᱟ, ᱚᱱᱟ ᱠᱚᱫᱚ ᱱᱟᱦᱟᱜ ᱢᱮᱱᱟᱜ ᱠᱚᱣᱟ ᱵᱤᱱᱛᱤ ᱜᱩᱨᱩ ᱠᱚ, ᱩᱱᱠᱩ ᱠᱚᱫᱚ ᱟᱹᱰᱤ ᱱᱟᱯᱟᱭ ᱠᱚ ᱚᱱᱟ ᱠᱚᱫᱚ ᱠᱚ ᱵᱤᱥᱲᱤ ᱫᱟᱲᱮᱭᱟᱜᱼᱟ᱾ ᱤᱠᱷᱟᱹᱱ ᱱᱤᱱᱟᱹᱜ ᱵᱚᱱ ᱵᱟᱲᱟᱭᱟ ᱡᱮ ᱯᱤᱞᱪᱩ ᱛᱤᱠᱤᱱ ᱵᱟᱨᱭᱟ ᱜᱟᱬᱟ, ᱢᱟᱹᱱᱢᱤ ᱜᱟᱬᱟ ᱠᱤᱱ ᱚᱯᱮᱞ ᱮᱱᱟ᱾ ᱟᱨ ᱩᱱᱠᱤᱱᱟᱜ ᱥᱟᱹᱜᱟᱹᱭ ᱫᱚ ᱵᱟᱨᱮᱛ ᱦᱚᱲ᱾ ᱢᱤᱫ ᱦᱚᱲ ᱫᱚᱭ ᱦᱩᱭᱱᱟ ᱵᱟᱨᱮᱛ ᱦᱚᱲ ᱟᱨ ᱢᱤᱫ ᱦᱚᱲ ᱫᱚᱭ ᱦᱩᱭᱱᱟ ᱢᱤᱥᱨᱟᱛ ᱦᱚᱲ᱾ ᱟᱨ ᱩᱱᱠᱤᱱ ᱯᱤᱞᱪᱩ ᱠᱷᱚᱱᱟᱜ ᱜᱮ ᱟᱵᱚ ᱱᱩᱱᱟᱹᱜ ᱛᱮᱦᱮᱧ ᱫᱷᱟᱹᱨᱛᱤ ᱡᱮᱜᱮᱛ ᱨᱮ ᱡᱟᱦᱟᱸ ᱜᱮ ᱢᱟᱹᱱᱢᱤ ᱢᱮᱱᱟᱜ ᱵᱚᱱᱟ, ᱦᱚᱲ ᱦᱚᱯᱚᱱ ᱢᱮᱱᱟᱜ ᱵᱚᱱᱟ, ᱩᱱᱠᱩ ᱚᱱᱮ ᱚᱸᱰᱮ ᱠᱷᱚᱱᱟᱜ ᱜᱮ ᱯᱤᱞ ᱵᱚᱱ ᱩᱪᱷᱟᱹᱱ ᱟᱠᱟᱱ ᱡᱟᱞᱟᱛᱮ ᱩᱱᱠᱤᱱ ᱫᱚ ᱯᱤᱞᱪᱩ ᱠᱤᱱ ᱦᱚᱸᱵᱚᱱ ᱢᱮᱛᱟ ᱠᱤᱱ ᱠᱟᱱᱟ, ᱯᱤᱞᱪᱩ ᱦᱟᱲᱟᱢ ᱯᱤᱞᱪᱩ ᱵᱩᱰᱷᱤ ᱦᱚᱸᱵᱚᱱ ᱢᱮᱛᱟ ᱠᱤᱱ ᱠᱟᱱᱟ᱾ ᱚᱱᱟ ᱫᱚ ᱯᱤᱞ ᱵᱚᱱ ᱩᱪᱷᱟᱹᱱ ᱟᱠᱟᱱᱟ᱾ ᱤᱠᱷᱟᱹᱱ ᱯᱤᱞᱪᱩ ᱠᱤᱱᱟᱜ ᱧᱩᱛᱩᱢ ᱢᱮᱱᱟᱜᱼᱟ, ᱯᱤᱞᱪᱩ ᱠᱤᱱᱟᱜ ᱧᱩᱛᱩᱢ ᱢᱮᱱᱟᱜᱼᱟ, ᱟᱨ ᱩᱱᱠᱤᱱ ᱫᱚ ᱡᱚᱛᱚ ᱦᱚᱲᱟᱜ ᱨᱮᱜᱮ, ᱢᱟᱱᱮ ᱟᱨᱚᱵᱤᱠ ᱵᱷᱟᱥᱟ ᱨᱮᱦᱚᱸ ᱢᱮᱱᱟᱜᱼᱟ, ᱪᱟᱭᱱᱤᱡᱽ ᱨᱮᱦᱚᱸ ᱢᱮᱱᱟᱜ ᱜᱮᱭᱟ, ᱟᱵᱚ ᱤᱱᱰᱤᱭᱟ ᱨᱮᱦᱚᱸ ᱟᱹᱰᱤ ᱜᱟᱱ ᱞᱮᱝᱜᱩᱭᱮᱡᱽ ᱨᱮ ᱩᱱᱠᱤᱱᱟᱜ ᱧᱩᱛᱩᱢ ᱢᱮᱱᱟᱜᱼᱟ᱾ ᱤᱠᱷᱟᱹᱱ ᱩᱱᱠᱤᱱ ᱫᱚ ᱱᱚᱝᱠᱟᱱ ᱧᱩᱛᱩᱢ ᱠᱟᱱᱟ ᱢᱮᱱᱛᱮ ᱫᱚ ᱚᱠᱚᱭᱟᱜ ᱦᱚᱸᱥ ᱦᱚᱸ ᱵᱟᱹᱱᱩᱜᱼᱟ᱾ ᱦᱚᱸᱥ ᱜᱮ ᱵᱮᱜᱲᱟᱣ ᱪᱟᱵᱟ ᱟᱠᱟᱱᱟ ᱢᱟᱹᱱᱢᱤ ᱠᱚᱣᱟᱜ᱾ ᱯᱷᱨᱮᱧᱪ ᱨᱮᱦᱚᱸ ᱢᱮᱱᱟᱜᱼᱟ, ᱤᱝᱞᱤᱥ ᱨᱮᱦᱚᱸ ᱢᱮᱱᱟᱜᱼᱟ, ᱞᱟᱴᱤᱱ ᱨᱮᱦᱚᱸ ᱢᱮᱱᱟᱜᱼᱟ, ᱜᱨᱤᱠ ᱨᱮᱦᱚᱸ ᱢᱮᱱᱟᱜᱼᱟ, ᱨᱚᱥᱤᱭᱟᱱ ᱨᱮᱦᱚᱸ ᱢᱮᱱᱟᱜᱼᱟ ᱩᱱᱠᱤᱱᱟᱜ ᱧᱩᱛᱩᱢ ᱫᱚ᱾ ᱠᱤᱱᱛᱩ ᱱᱚᱣᱟ ᱠᱟᱱᱟ ᱧᱩᱛᱩᱢ ᱢᱮᱱᱛᱮ ᱫᱚ ᱩᱱᱠᱩ ᱫᱚ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱚᱱᱟ ᱫᱚ ᱨᱤᱥᱟᱨᱪ ᱯᱮᱯᱟᱨ ᱠᱟᱱᱟ, ᱚᱱᱟ ᱫᱚ ᱱᱤᱛᱚᱝ ᱫᱚ ᱵᱟᱹᱞᱤᱧ ᱞᱟᱹᱭᱟ᱾ ᱤᱠᱷᱟᱹᱱ ᱟᱨ ᱠᱤᱪᱷᱩ ᱫᱤᱱ ᱵᱷᱤᱛᱤᱨ ᱨᱮ ᱠᱷᱟᱱ ᱵᱚᱱ ᱵᱟᱲᱟᱭᱟ ᱟᱨ ᱡᱚᱛᱚ ᱦᱚᱲ ᱠᱚ ᱦᱮᱸ ᱵᱚᱱ ᱢᱟᱱᱟᱣᱟ᱾ ᱟᱨ ᱩᱱᱠᱤᱱᱟᱜ ᱧᱩᱛᱩᱢ ᱡᱩᱫᱤ ᱯᱚᱱᱰᱤᱛ ᱨᱚᱜᱷᱩᱱᱟᱛᱷ ᱢᱩᱨᱢᱩᱣᱟᱜ ᱨᱚᱱᱚᱲ ᱴᱷᱤᱠ ᱫᱷᱟᱨᱟ ᱡᱩᱫᱤ ᱵᱚᱱ ᱵᱩᱡᱷᱟᱹᱣ ᱟᱠᱟᱱᱟ, ᱮᱱᱠᱷᱟᱱ ᱚᱱᱟᱢ ᱡᱚᱲᱟᱣ ᱜᱚᱫ ᱠᱟᱜ ᱠᱷᱟᱱ ᱜᱮ ᱩᱱᱠᱤᱱᱟᱜ ᱧᱩᱛᱩᱢ ᱚᱸᱰᱮ ᱜᱮ ᱵᱟᱦᱟ ᱛᱩᱫᱩᱜ ᱠᱟᱱᱟ, ᱢᱮᱱᱟᱜᱼᱟ᱾ ᱛᱚ ᱠᱟᱛᱷᱟ ᱦᱩᱭᱱᱟ ᱱᱚᱜᱼᱚᱭ ᱡᱮ ᱟᱵᱚ ᱱᱚᱣᱟ ᱢᱟᱹᱱᱢᱤ ᱥᱤᱨᱡᱚᱱ ᱜᱷᱟᱹᱲᱤᱡ ᱡᱩᱫᱤ ᱵᱟᱨᱮᱛ ᱦᱚᱲ ᱟᱨ ᱢᱤᱥᱨᱟᱛ ᱦᱚᱲ ᱟᱹᱠᱤᱱ ᱜᱮ ᱵᱚᱭᱦᱟ ᱥᱟᱹᱜᱟᱹᱭ ᱠᱟᱛᱮ ᱡᱩᱫᱤ ᱠᱤᱱ ᱩᱯᱮᱞ ᱞᱮᱫ ᱠᱤᱱ ᱠᱷᱟᱱᱮ, ᱟᱫᱚ ᱚᱱᱟ ᱨᱚᱲ ᱨᱮᱜᱮ ᱟᱭᱢᱟ ᱞᱮᱠᱟᱱ ᱡᱤᱱᱤᱥ ᱢᱮᱱᱟᱜᱼᱟ᱾ ᱪᱮᱫ ᱞᱮᱠᱟᱱ ᱡᱤᱱᱤᱥ ᱢᱮᱱᱟᱜᱼᱟ? ᱡᱮ ᱩᱱᱤ ᱫᱚ ᱵᱟᱨᱮᱛ ᱦᱚᱲ, ᱢᱟᱱᱮ ᱯᱤᱞᱪᱩ ᱦᱟᱲᱟᱢ ᱡᱟᱦᱟᱸᱭ ᱱᱟᱦᱟᱜ, ᱩᱱᱤ ᱫᱚ ᱵᱟᱨᱮᱛ ᱦᱚᱲ᱾ ᱞᱤᱴᱟᱹ ᱫᱚ ᱪᱮᱫ ᱞᱟᱹᱜᱤᱫ ᱩᱱᱤ ᱫᱚ ᱵᱟᱨᱮᱛ ᱦᱚᱲᱮ ᱧᱩᱛᱩᱢ ᱠᱟᱫᱮᱭᱟ? ᱱᱚᱣᱟ ᱠᱷᱟᱹᱛᱤᱨ ᱵᱟᱨᱮᱛ ᱦᱚᱲ ᱩᱱᱤ ᱫᱚᱭ ᱧᱩᱛᱩᱢ ᱠᱟᱫᱮᱭᱟ, ᱩᱱᱤ ᱫᱚ ᱵᱟᱨᱭᱟ ᱤᱛᱟᱹ ᱛᱮ ᱡᱟᱦᱟᱸᱭ ᱦᱚᱲᱮ ᱵᱮᱱᱟᱣ ᱠᱮᱫᱮᱭᱟ᱾ ᱮᱱᱠᱷᱟᱱ ᱚᱠᱚᱭᱟᱜ ᱥᱟᱶᱦᱮᱫ ᱨᱮ ᱱᱚᱝᱠᱟᱭ ᱢᱮᱱ ᱫᱟᱲᱮᱭᱟᱜᱼᱟ, ᱱᱚᱝᱠᱟᱭ ᱵᱤᱥᱲᱤ ᱫᱟᱲᱮᱭᱟᱜᱼᱟ ᱣᱟᱨᱞᱰ ᱨᱮ? 7000 ᱥᱟᱶᱦᱮᱫ ᱵᱤᱥᱲᱤ ᱢᱮᱱᱟᱜᱼᱟ, ᱠᱤᱱᱛᱩ ᱱᱚᱝᱠᱟ ᱫᱚ ᱵᱟᱠᱚ ᱵᱤᱥᱲᱤ ᱫᱟᱲᱮᱭᱟᱜᱼᱟ᱾ ᱤᱠᱷᱟᱹᱱ ᱵᱟᱨᱭᱟ ᱤᱛᱟᱹ ᱛᱮ ᱡᱟᱦᱟᱸᱭ ᱦᱚᱲᱮ ᱵᱮᱱᱟᱣ ᱠᱮᱫᱮᱭᱟ, ᱩᱱᱤᱜᱮ ᱵᱟᱨᱮᱛ ᱦᱚᱲ᱾ ᱠᱚᱲᱟ ᱴᱷᱮᱱ ᱫᱚ X ᱟᱨ Y ᱠᱨᱳᱢᱳᱡᱳᱢ ᱢᱮᱱᱟᱜᱼᱟ, ᱵᱟᱨᱭᱟ ᱠᱨᱳᱢᱳᱡᱳᱢ ᱢᱮᱱᱟᱜᱼᱟ᱾ ᱚᱱᱟ ᱫᱚ ᱞᱤᱴᱟᱹ ᱜᱚᱸᱥᱟᱭ, ᱩᱱᱤ ᱫᱚ ᱢᱟᱨᱟᱝ ᱥᱟᱭᱮᱱᱴᱤᱥᱴ, ᱥᱤᱨᱡᱚᱱᱤᱭᱟᱹ ᱠᱟᱱᱟᱭ, ᱩᱱᱤᱜᱮ ᱚᱱᱟ ᱫᱚᱭ ᱵᱟᱲᱟᱭ ᱟᱠᱟᱫᱼᱟ, ᱩᱱᱤᱜᱮ ᱪᱮᱫ ᱞᱮᱠᱟᱭ ᱜᱚᱲᱦᱚᱱ ᱟᱠᱟᱫ ᱵᱚᱱᱟ ᱟᱵᱚ ᱦᱚᱲ ᱠᱚ᱾ ᱟᱫᱚ ᱚᱱᱟᱜᱮ ᱟᱵᱚ ᱡᱩᱫᱤ ᱜᱟᱲᱢᱟᱜ ᱠᱟᱛᱮᱫ ᱵᱚᱱ ᱨᱚᱲᱟ, ᱜᱟᱲᱢᱟᱜ ᱠᱟᱛᱮᱫ ᱵᱚᱱ ᱨᱚᱲᱟ, ᱵᱟᱨᱮᱛ ᱦᱚᱲ ᱜᱮ, ᱮᱱᱠᱷᱟᱱ ᱤᱝᱞᱤᱥ ᱛᱮ ᱴᱟᱭᱤᱯ ᱡᱩᱫᱤ ᱜᱟᱲᱢᱟᱜ ᱵᱚᱱ ᱨᱚᱲᱟ, ᱮᱱᱠᱷᱟᱱ ᱚᱱᱟ ᱫᱚ ᱦᱩᱭᱩᱜᱼᱟ ᱵᱨᱚᱫᱚᱨ᱾ ᱮᱱᱠᱷᱟᱱ ᱫᱚ ᱚᱠᱟᱭᱮᱱᱟ ᱢᱩᱬᱩᱫ? ᱢᱩᱬᱩᱫ ᱫᱚ ᱵᱟᱨᱮᱛ ᱦᱚᱲ᱾ ᱥᱤᱨᱡᱚᱱ ᱟᱲᱟᱝ ᱫᱚ ᱟᱵᱚᱣᱟᱝ ᱠᱟᱱᱟ, ᱟᱵᱚ ᱡᱟᱦᱟᱸ ᱟᱲᱟᱝ ᱛᱮᱵᱚᱱ ᱨᱚᱲᱮᱫᱼᱟ, ᱚᱱᱟ ᱵᱨᱚᱫᱚᱨ ᱜᱮ ᱛᱟᱹᱦᱩ ᱠᱟᱹᱴᱤᱡ ᱟᱨᱦᱚᱸ ᱜᱟᱲᱢᱟᱜ ᱠᱟᱛᱮ, ᱰᱷᱮᱨ ᱜᱮ ᱜᱟᱲᱢᱟᱜ ᱠᱟᱛᱮ ᱤᱧ ᱨᱚᱲᱟ, ᱮᱱᱠᱷᱟᱱ ᱚᱱᱟ ᱵᱨᱚᱫᱚᱨ ᱜᱮ ᱵᱷᱨᱟᱛᱟ ᱦᱩᱭᱩᱜᱼᱟ, ᱡᱟᱦᱟᱸ ᱜᱮ ᱥᱚᱝᱥᱠᱨᱤᱛ ᱛᱮᱫᱚ ᱠᱚ ᱢᱮᱱᱮᱫᱼᱟ ᱵᱷᱨᱟᱛᱟ᱾ ᱮᱱᱠᱷᱟᱱ ᱢᱟ ᱵᱷᱨᱟᱛᱟ ᱨᱮᱭᱟᱝ ᱵᱟᱨᱭᱟ ᱤᱛᱟᱹ ᱠᱟᱛᱷᱟᱭ ᱵᱩᱡᱷᱟᱹᱣᱮᱫᱼᱟ? ᱵᱟᱭ ᱵᱩᱡᱷᱟᱹᱣᱟ᱾ ᱵᱨᱚᱫᱚᱨ ᱨᱮᱭᱟᱝ ᱵᱟᱨᱭᱟ ᱤᱛᱟᱹᱛ ᱠᱟᱛᱷᱟᱭ ᱵᱩᱡᱷᱟᱹᱣᱮᱜᱼᱟ? ᱵᱟᱭ ᱵᱩᱡᱷᱟᱹᱣ ᱠᱟᱱᱟ᱾ ᱟᱵᱚ ᱫᱚ ᱵᱟᱨᱮ ᱦᱚᱲ ᱨᱮᱫᱚ ᱵᱟᱨᱭᱟ ᱤᱛᱟᱹᱛᱮ ᱡᱟᱦᱟᱸᱭ ᱦᱚᱲᱮ ᱵᱮᱱᱟᱣ ᱟᱠᱟᱫᱮᱭᱟ, ᱩᱱᱤᱜᱮ ᱵᱩᱡᱷᱟᱹᱣ ᱠᱟᱱᱟ᱾ ᱮᱱᱠᱷᱟᱱ ᱟᱵᱚᱣᱟᱜ ᱱᱚᱣᱟ ᱟᱲᱟᱝ, ᱱᱚᱣᱟ ᱥᱟᱶᱦᱮᱫ ᱫᱚ ᱢᱤᱫᱴᱤᱡ ᱡᱟᱦᱟᱸ ᱱᱤᱛᱚᱝ, ᱢᱟᱱᱮ, ᱱᱚᱣᱟ ᱫᱚ ᱥᱟᱭᱮᱱᱥ ᱠᱟᱱᱟ, ᱱᱚᱣᱟ ᱫᱚ ᱥᱟᱭᱮᱱᱴᱤᱯᱷᱤᱠ ᱞᱮᱝᱜᱩᱭᱮᱡᱽ ᱠᱟᱱᱟ᱾ ᱟᱨ ᱥᱟᱭᱮᱱᱴᱤᱯᱷᱤᱠ ᱞᱮᱝᱜᱩᱭᱮᱡᱽ ᱟᱨ ᱥᱟᱶᱦᱮᱫ ᱫᱚ ᱚᱠᱚᱭ ᱵᱮᱱᱟᱣ ᱫᱟᱲᱮᱭᱟᱜᱼᱟ? ᱩᱱᱤ ᱫᱚ ᱞᱤᱴᱟᱹ ᱪᱷᱟᱰᱟ ᱠᱟᱛᱮ ᱫᱚ ᱚᱠᱚᱭ ᱦᱚᱸ ᱵᱟᱠᱚ ᱵᱮᱱᱟᱣ ᱫᱟᱲᱮᱭᱟᱜᱼᱟ᱾ ᱥᱤᱨᱡᱚᱱᱤᱭᱟᱹ ᱪᱷᱟᱰᱟ ᱠᱟᱛᱮ ᱫᱚ ᱚᱠᱚᱭ ᱦᱚᱸ ᱵᱟᱭ ᱵᱮᱱᱟᱣ ᱫᱟᱲᱮᱭᱟᱜᱼᱟ᱾ ᱥᱟᱭᱮᱱᱴᱤᱥᱴ ᱡᱟᱦᱟᱸᱭ ᱦᱩᱭ ᱠᱚᱜᱼᱟᱭ, ᱩᱱᱤᱜᱮ ᱱᱚᱝᱠᱟᱱ ᱠᱟᱛᱷᱟ ᱠᱚᱫᱚᱭ ᱪᱮᱫ ᱫᱟᱲᱮᱭᱟᱠᱚᱣᱟ ᱢᱟᱹᱱᱢᱤ ᱠᱚᱫᱚ᱾ ᱟᱨ ᱱᱩᱠᱩ ᱦᱚᱲ ᱫᱚ ᱦᱟᱹᱱᱤ ᱱᱩᱭ ᱡᱟᱦᱟᱸᱭ ᱠᱚ ᱢᱮᱱ ᱨᱮᱦᱚᱸ, ᱚᱱᱟ ᱠᱚᱫᱚ ᱚᱠᱚᱭ ᱦᱚᱸ ᱵᱟᱭ ᱪᱮᱫ ᱫᱟᱲᱮᱭᱟᱠᱚᱣᱟ᱾ ᱱᱚᱝᱠᱟ ᱜᱮ ᱱᱚᱰᱮ ᱠᱷᱚᱱᱟᱜ ᱵᱚᱱ ᱧᱮᱞᱟ, ᱱᱚᱣᱟ ᱵᱟᱨᱮ ᱛᱷᱚᱲ ᱠᱷᱚᱱᱟᱜ ᱜᱮ ᱡᱩᱫᱤ ᱟᱹᱰᱤ ᱜᱟᱱ ᱜᱟᱲᱢᱟᱜ ᱞᱮᱠᱟᱛᱮ ᱵᱚᱱ ᱨᱚᱲᱟ ᱟᱨ ᱟᱹᱰᱤ ᱜᱟᱱ ᱵᱟᱝ ᱵᱩᱡᱷᱟᱹᱣ ᱟᱛᱮᱫ ᱵᱚᱱ ᱨᱚᱲᱟ, ᱚᱸᱰᱮ ᱠᱷᱚᱱᱟᱜ ᱜᱮ ᱵᱚᱭ ᱦᱚᱸ ᱦᱩᱭᱩᱜ ᱠᱟᱱᱟ, ᱚᱸᱰᱮ ᱠᱷᱚᱱᱟᱜ ᱜᱮ ᱵᱚᱭᱦᱟ ᱦᱚᱸ ᱦᱩᱭᱩᱜ ᱠᱟᱱᱟ, ᱚᱸᱰᱮ ᱠᱷᱚᱱᱟᱜ ᱜᱮ ᱵᱷᱟᱭ ᱦᱚᱸ ᱦᱩᱭᱩᱜ ᱠᱟᱱᱟ᱾ ᱤᱠᱷᱟᱹᱱ ᱨᱚᱲ ᱫᱚ ᱢᱩᱬᱩᱫ ᱫᱚ ᱢᱤᱫᱴᱟᱝ ᱜᱮᱭᱟ, ᱵᱟᱨᱮ ᱛᱷᱚᱲ ᱜᱮ, ᱵᱟᱨᱭᱟ ᱤᱛᱟᱹ ᱛᱮ ᱡᱟᱦᱟᱸᱭ ᱦᱚᱲᱮ ᱵᱮᱱᱟᱣ ᱠᱟᱱᱟ ᱤᱱᱟᱹᱜᱮ᱾ ᱟᱨ ᱚᱸᱰᱮ ᱠᱷᱚᱱᱟᱜ ᱫᱚ ᱟᱭᱢᱟ ᱞᱮᱠᱟ ᱡᱟᱦᱟᱸᱭ ᱡᱟᱦᱟᱸ ᱞᱮᱠᱟᱭ ᱜᱟᱲᱢᱟᱜ ᱠᱮᱜᱼᱟ, ᱡᱟᱦᱟᱸᱭ ᱡᱟᱦᱟᱸ ᱞᱮᱠᱟᱭ ᱚᱞ ᱠᱮᱜᱼᱟᱭ, ᱛᱚᱞ ᱠᱮᱜᱼᱟᱭ, ᱚᱱᱟ ᱨᱮᱭᱟᱜ ᱫᱚ ᱪᱮᱫ ᱦᱚᱸ ᱚᱱᱟ ᱨᱮᱭᱟᱜ ᱵᱷᱮᱫ ᱫᱚ ᱵᱟᱹᱱᱩᱜᱼᱟ᱾ ᱠᱷᱟᱹᱞᱤ ᱵᱚᱲᱦᱮ ᱢᱚᱴᱷᱮ ᱛᱮᱵᱚᱱ ᱵᱩᱡᱷᱟᱹᱜ ᱠᱟᱱᱟ, ᱦᱚᱸ ᱱᱩᱭ ᱫᱚ ᱱᱩᱭ ᱠᱟᱱᱟᱭ ᱢᱮᱱᱛᱮ᱾ ᱚᱱᱠᱟ ᱜᱮ, ᱢᱟᱱᱮ, ᱚᱱᱟ ᱫᱚ ᱥᱤᱨᱡᱚᱱ ᱨᱮᱭᱟᱝ ᱛᱚ, ᱢᱟᱹᱱᱢᱤ ᱥᱤᱨᱡᱚᱱ ᱨᱮᱭᱟᱝ ᱠᱟᱛᱷᱟ ᱠᱟᱱᱟ᱾ ᱮᱱᱠᱷᱟᱱ ᱟᱵᱚ ᱚᱱᱟ, ᱚᱸᱰᱮ ᱟᱵᱚ ᱚᱱᱟ ᱠᱷᱚᱸᱫᱽᱨᱚᱱ ᱞᱚᱫᱚᱱ ᱨᱮ ᱟᱵᱚ ᱪᱟᱞᱟᱣ ᱛᱮ ᱦᱩᱭ ᱟᱵᱚᱱᱟ᱾ ᱚᱱᱠᱟ ᱜᱮ ᱢᱤᱥᱨᱟ ᱛᱷᱚᱲ, ᱢᱤᱥᱨᱟ ᱛᱷᱚᱲ ᱫᱚ ᱚᱱᱠᱟ ᱜᱮ ᱢᱤᱫᱴᱤᱡ ᱤᱛᱟᱹ ᱛᱮ ᱡᱟᱦᱟᱸᱭ ᱦᱚᱲᱮ ᱵᱮᱱᱟᱣ ᱟᱠᱟᱫᱮᱭᱟ ᱪᱟᱸᱫᱚ ᱵᱚᱸᱜᱟ, ᱩᱱᱤ ᱜᱮ ᱦᱩᱭᱩᱜ ᱠᱟᱱᱟᱭ ᱢᱤᱥᱨᱟ ᱛᱷᱚᱲ᱾ ᱟᱨ ᱱᱤᱛᱚᱝ ᱵᱚᱱ ᱧᱮᱞᱮᱜᱼᱟ ᱥᱟᱭᱮᱱᱥ ᱨᱮ ᱡᱮ ᱢᱤᱥᱨᱟ ᱛᱷᱚᱲ ᱟᱭᱳ ᱦᱚᱲ ᱠᱚᱴᱷᱮᱱ ᱫᱚ ᱢᱤᱫ ᱞᱮᱠᱟᱱ ᱤᱛᱟᱹ ᱜᱮ ᱢᱮᱱᱟᱜᱼᱟ, ᱚᱱᱟ ᱫᱚ XX ᱤᱛᱟᱹ, ᱚᱱᱟᱛᱮ ᱩᱱᱤ ᱫᱚ ᱢᱤᱥᱨᱟ ᱛᱷᱚᱲ᱾ ᱤᱱᱟᱹᱜᱮ ᱠᱷᱮᱸᱰᱮᱡ ᱪᱩᱨᱩᱡ ᱠᱟᱛᱮᱫ ᱦᱟᱱᱛᱮ ᱱᱟᱛᱮ ᱡᱩᱫᱤᱢ ᱨᱚᱲᱟ, ᱮᱱᱠᱷᱟᱱ ᱪᱮᱠᱟ ᱦᱩᱭᱩᱜᱼᱟ? ᱢᱤᱥ, ᱢᱤᱥ ᱡᱩᱫᱤᱢ ᱵᱟᱹᱜᱤᱭᱟᱫᱼᱟ, ᱥᱮᱨᱟ ᱛᱷᱚᱲ ᱡᱩᱫᱤᱢ ᱨᱚᱲ ᱠᱷᱟᱱ ᱚᱸᱰᱮ ᱜᱮ ᱥᱤᱥᱴᱚᱨ ᱮᱱᱟ᱾ ᱤᱱᱟᱹᱜᱮ ᱱᱤᱭᱟᱹ ᱠᱷᱚᱱᱟᱜ, ᱱᱤᱭᱟᱹ ᱵᱚᱸᱜᱟ ᱟᱲᱟᱝ ᱠᱷᱚᱱᱟᱜ ᱜᱮ ᱦᱟᱱᱛᱮ ᱱᱟᱛᱮ ᱜᱟᱲᱢᱟ ᱟᱠᱟᱱᱟ᱾ ᱤᱱᱟᱹ ᱥᱮᱨᱟ ᱛᱷᱚᱲ ᱜᱮ ᱡᱩᱫᱤ ᱛᱟᱹᱦᱩ ᱜᱟᱲᱢᱟ ᱧᱚᱜ ᱠᱟᱛᱮᱫ ᱮᱢ ᱨᱚᱲᱟ, ᱚᱱᱟ ᱜᱮ ᱥᱩᱥᱨᱩᱜ ᱠᱟᱱᱟ, ᱱᱚᱣᱟ ᱫᱚ ᱥᱚᱝᱥᱠᱨᱤᱛᱚᱜ ᱠᱟᱱᱟ᱾ ᱮᱱᱠᱷᱟᱱ ᱢᱟ ᱚᱠᱟ ᱠᱟᱱᱟ ᱢᱩᱬᱩᱫ? ᱱᱤᱛᱚᱝ ᱚᱠᱚᱭ ᱠᱚ ᱢᱮᱱ ᱫᱟᱲᱮᱭᱟᱜ ᱢᱟ? ᱟᱨ ᱚᱱᱟ ᱢᱮᱱᱮ ᱵᱩᱡᱷᱟᱹᱜ ᱢᱟ, ᱥᱩᱥᱨᱩ ᱡᱩᱫᱤ ᱚᱸᱰᱮ ᱢᱮᱱᱮᱜᱼᱟᱭ, ᱮᱱᱠᱷᱟᱱ ᱚᱸᱰᱮ ᱢᱤᱫᱴᱤᱡ ᱤᱛᱟᱹ ᱨᱮᱭᱟᱝ ᱦᱚᱲ ᱨᱮᱭᱟᱝ ᱠᱟᱛᱷᱟ ᱚᱱᱟ ᱚᱱᱟ ᱵᱩᱡᱷᱟᱹᱣ ᱦᱤᱡᱩᱜ ᱞᱟᱹᱠᱛᱤ ᱠᱟᱱᱟ᱾ ᱥᱤᱥᱴᱟᱨ ᱡᱩᱫᱤ ᱢᱮᱱᱟᱭ, ᱚᱱᱟ ᱦᱚᱸ ᱢᱤᱫᱴᱤᱡ ᱡᱟᱹᱛ ᱨᱮᱭᱟᱝ ᱦᱚᱲ ᱨᱮᱭᱟᱝ ᱤᱭᱟᱹ, ᱢᱟᱱᱮ ᱚᱱᱟᱨᱮ ᱢᱮᱱᱮᱛ ᱟᱹᱭᱠᱟᱹᱣ ᱦᱚᱪᱚ ᱫᱟᱲᱮᱭᱟᱜᱼᱟ ᱠᱚ, ᱚᱱᱠᱟ ᱫᱚ ᱵᱟᱹᱱᱩᱜᱼᱟ᱾ ᱱᱚᱜᱼᱚ ᱱᱚᱣᱟ ᱟᱵᱚᱣᱟᱜ ᱜᱮ ᱟᱲᱟᱝ ᱨᱮᱜᱮ ᱱᱚᱣᱟ ᱫᱚ ᱢᱮᱱᱟᱜᱼᱟ᱾ ᱚᱱᱟᱛᱮ ᱟᱵᱚ ᱱᱤᱛᱚᱝ ᱡᱟᱦᱟᱸ ᱵᱚᱱ ᱨᱚᱲ ᱠᱟᱱ ᱫᱚ, ᱚᱱᱟ ᱫᱚ ᱟᱭᱳ ᱟᱲᱟᱝ ᱵᱚᱱ ᱨᱚᱲ ᱠᱟᱱᱟ᱾ ᱤᱠᱷᱟᱹᱱ ᱡᱟᱱᱟᱢ ᱟᱲᱟᱝ ᱫᱚ ᱱᱟᱜ ᱠᱟᱹᱴᱤᱡ ᱠᱟᱹᱴᱤᱡ ᱛᱮᱵᱚᱱ ᱵᱟᱹᱜᱤ ᱤᱫᱤᱭᱮᱜᱼᱟ᱾ ᱡᱟᱱᱟᱢ ᱟᱲᱟᱝ ᱫᱚ ᱱᱚᱣᱟ ᱟᱲᱟᱝ ᱠᱚ ᱢᱮᱱᱮᱜᱼᱟ, ᱡᱟᱦᱟᱸ ᱛᱤᱥ ᱠᱷᱚᱱᱟᱜ ᱜᱮ ᱢᱟᱹᱱᱢᱤ ᱥᱤᱨᱡᱚᱱ ᱠᱮᱫ ᱠᱚᱣᱟᱭ ᱪᱟᱸᱫᱚ ᱵᱚᱸᱜᱟ, ᱡᱟᱦᱟᱸ ᱟᱲᱟᱝ ᱟᱡ ᱮ ᱪᱮᱫ ᱞᱮᱫ ᱠᱚᱣᱟ, ᱚᱱᱟ ᱫᱚ ᱩᱱ ᱨᱮᱜᱮ ᱡᱟᱱᱟᱢ ᱟᱠᱟᱱᱟ ᱟᱲᱟᱝ ᱫᱚ᱾ ᱚᱱᱟ ᱫᱚᱵᱚᱱ ᱢᱮᱛᱟᱜ ᱠᱟᱱᱟ ᱡᱟᱱᱟᱢ ᱟᱲᱟᱝ᱾ ᱟᱨ ᱱᱤᱛᱚᱝ ᱟᱵᱚ ᱡᱟᱦᱟᱸ ᱵᱚᱱ ᱨᱚᱲᱮᱜᱼᱟ, ᱱᱚᱣᱟ ᱠᱚᱫᱚ ᱟᱭᱳ ᱟᱲᱟᱝ ᱠᱟᱱᱟ᱾ ᱟᱭᱳ ᱟᱲᱟᱝ ᱡᱟᱦᱟᱸ ᱞᱮᱠᱟᱭ ᱪᱮᱫ ᱠᱮᱫ ᱵᱚᱱᱟ, ᱩᱱᱤ ᱚᱱᱠᱟ ᱜᱮᱵᱚᱱ ᱟᱲᱟᱝ ᱡᱚᱝ ᱠᱟᱱᱟ᱾ ᱛᱮᱬᱩ ᱟᱵᱚ ᱱᱤᱛᱚᱝ ᱡᱟᱦᱟᱸ ᱵᱚᱱ ᱨᱚᱲ ᱠᱟᱱ ᱫᱚ, ᱟᱵᱚ ᱥᱟᱱᱛᱟᱲ ᱦᱚᱲ ᱦᱚᱯᱚᱱ ᱠᱚᱵᱚᱱ ᱨᱚᱲ ᱠᱟᱱ ᱫᱚ, ᱱᱚᱣᱟ ᱫᱚ ᱟᱵᱚ ᱫᱚ ᱡᱟᱱᱟᱢ ᱟᱲᱟᱝ ᱛᱮᱵᱚᱱ ᱨᱚᱲ ᱠᱟᱱᱟ᱾ ᱟᱵᱚ ᱫᱚ ᱟᱭᱳ ᱟᱲᱟᱝ ᱛᱮᱫᱚ ᱵᱟᱵᱚᱱ ᱨᱚᱲ ᱠᱟᱱᱟ᱾ ᱪᱮᱫ ᱞᱟᱹᱜᱤᱫ ᱥᱮ ᱞᱤᱴᱟᱹ ᱜᱚᱰᱮᱛ ᱵᱟᱝᱢᱟ ᱪᱟᱸᱫᱚ ᱵᱚᱸᱜᱟ ᱪᱮ ᱢᱟᱨᱟᱝ ᱵᱩᱨᱩ, ᱡᱟᱦᱟᱸᱭ ᱜᱮ ᱱᱚᱣᱟ ᱟᱲᱟᱝ ᱮ ᱪᱮᱫ ᱠᱟᱫ ᱵᱚᱱᱟ, ᱩᱱ ᱨᱮᱫᱚ ᱟᱭᱳ ᱮᱠᱞᱟ ᱫᱚ ᱟᱲᱟᱝ ᱫᱚ ᱵᱟᱭ ᱪᱮᱫ ᱟᱠᱟᱫᱮᱭᱟ᱾ ᱩᱱᱠᱤᱱ ᱫᱚ ᱵᱟᱱᱟ ᱦᱚᱲ, ᱯᱤᱞᱪᱩ ᱛᱤᱠᱤᱱ ᱵᱟᱱᱟ ᱦᱚᱲ ᱚᱱᱟ ᱟᱲᱟᱝ ᱫᱚᱭ ᱪᱮᱫ ᱟᱠᱟᱫ ᱠᱤᱱᱟ᱾ ᱛᱮᱬᱩ ᱚᱱᱟ ᱫᱚ ᱟᱭᱳ ᱟᱲᱟᱝ ᱫᱚ ᱵᱟᱵᱚᱱ ᱢᱮᱱ ᱫᱟᱲᱮᱭᱟᱜᱼᱟ ᱟᱵᱚᱣᱟᱜ ᱫᱚ᱾ ᱟᱵᱚᱣᱟᱜ ᱫᱚ ᱦᱩᱭᱩᱜ ᱠᱟᱱᱟ ᱡᱟᱱᱟᱢ ᱟᱲᱟᱝ, ᱟᱨ ᱱᱚᱣᱟ ᱫᱚ ᱦᱩᱭᱩᱜ ᱠᱟᱱᱟ ᱩᱯᱡᱚᱱ, ᱥᱤᱨᱡᱚᱱ, ᱮᱛᱚᱦᱚᱵ ᱠᱷᱚᱱᱟᱜ ᱱᱚᱣᱟ ᱟᱲᱟᱝ ᱫᱚ ᱢᱮᱱᱟᱜᱼᱟ᱾ ᱱᱚᱜᱼᱚ ᱱᱚᱣᱟ ᱞᱮᱵᱮᱞ, ᱱᱚᱜᱼᱚ ᱱᱚᱣᱟ ᱩᱭᱦᱟᱹᱨ ᱵᱷᱟᱵᱽᱱᱟ ᱨᱮ ᱡᱩᱫᱤ ᱟᱵᱚ ᱵᱚᱱ ᱦᱤᱡᱩᱜᱼᱟ, ᱮᱱᱠᱷᱟᱱ ᱚᱱᱚᱞᱤᱭᱟᱹ ᱵᱚᱭᱦᱟ ᱠᱚ ᱛᱟᱵᱚᱱ ᱡᱟᱦᱟᱸ ᱢᱮᱱᱟᱜ ᱠᱚᱣᱟ, ᱚᱱᱚᱞᱤᱭᱟᱹ ᱢᱤᱥᱨᱟᱛ ᱠᱚ ᱛᱟᱵᱚᱱ ᱡᱟᱦᱟᱸ ᱢᱮᱱᱟᱜ ᱠᱚᱣᱟ, ᱟᱹᱰᱤ ᱵᱷᱟᱹᱜᱤ ᱵᱷᱟᱹᱜᱤ ᱯᱚᱛᱚᱵ ᱛᱟᱵᱚᱱ ᱯᱮ ᱚᱞ ᱫᱟᱲᱮᱭᱟᱜᱼᱟ, ᱟᱨ ᱟᱹᱰᱤ ᱥᱟᱭᱮᱱᱴᱤᱯᱷᱤᱠ ᱦᱚᱨ ᱰᱟᱦᱟᱨ ᱛᱮ ᱟᱵᱚ ᱟᱯᱮᱭᱟᱜ ᱚᱞ ᱠᱚᱨᱮ ᱠᱷᱚᱱᱟᱜ ᱯᱮ ᱟᱹᱭᱩᱨ ᱫᱟᱲᱮᱭᱟᱜᱼᱟ ᱛᱟᱵᱚᱱ ᱱᱚᱣᱟ ᱥᱟᱶᱛᱟ᱾ ᱛᱚ ᱱᱚᱜᱼᱚᱭ ᱦᱩᱭᱩᱜ ᱠᱟᱱᱟ ᱮᱛᱚᱦᱚᱵ ᱨᱮᱭᱟᱜ ᱡᱮ ᱱᱤᱱᱟᱹᱜ ᱠᱷᱚᱱᱟᱜ ᱜᱮ ᱟᱵᱚ ᱵᱩᱡᱷᱟᱹᱣ ᱨᱮᱭᱟᱜ ᱠᱟᱛᱷᱟ᱾ ᱮᱱᱠᱷᱟᱱ ᱢᱟ ᱛᱚᱵᱮ ᱢᱤᱥᱨᱟᱛ ᱦᱚᱲ ᱠᱚ ᱟᱨ ᱵᱟᱨᱮᱛ ᱦᱚᱲ ᱠᱚ ᱵᱚᱱ ᱞᱟᱹᱭ ᱢᱟ, ᱱᱚᱣᱟ ᱫᱚ ᱮᱱᱠᱷᱟᱱ ᱱᱤᱛᱚᱝ ᱫᱚ ᱚᱥᱴᱨᱳ ᱮᱥᱤᱭᱟᱴᱤᱠ ᱞᱮᱝᱜᱩᱭᱮᱡᱽ ᱠᱟᱱᱟ ᱥᱮ ᱢᱩᱱᱰᱟᱨᱤ ᱥᱚᱵ ᱜᱨᱩᱯ ᱞᱮᱝᱜᱩᱭᱮᱡᱽ ᱠᱟᱱᱟ? ᱮᱱᱠᱷᱟᱱ ᱟᱠᱚ ᱢᱚᱬᱮ ᱢᱚᱴᱮ ᱠᱚ ᱪᱷᱟᱹᱴᱭᱟᱹᱨ ᱟᱠᱟᱫ ᱵᱚᱱᱟ, ᱟᱵᱚ ᱫᱚ ᱦᱮᱸ ᱥᱟᱹᱨᱤᱭᱟᱜ ᱠᱟᱱᱟ ᱵᱚᱱ ᱚᱱᱟ᱾ ᱡᱮᱦᱮᱛᱩ ᱟᱵᱚ ᱫᱚ ᱠᱷᱚᱸᱫᱽᱨᱚᱱ ᱜᱮ ᱵᱟᱵᱚᱱ ᱠᱷᱚᱸᱫᱽᱨᱚᱱᱮᱜᱼᱟ, ᱚᱱᱟ ᱟᱵᱚ ᱵᱟᱵᱚᱱ ᱴᱷᱮᱥᱟ ᱫᱟᱨᱟᱢ ᱨᱩᱣᱟᱹᱲ ᱫᱟᱲᱮᱭᱟᱜ ᱠᱟᱱᱟ᱾ ᱮᱱᱠᱷᱟᱱ ᱟᱠᱚ ᱡᱟᱦᱟᱸ ᱠᱚ ᱪᱷᱟᱹᱴᱭᱟᱹᱨᱮᱫ ᱵᱚᱱᱟ, ᱚᱱᱟ ᱜᱮ ᱟᱵᱚ ᱫᱚᱵᱚᱱ ᱦᱮᱸ ᱥᱩᱠᱟᱹᱨᱚᱜ ᱠᱟᱱᱟ᱾ ᱚᱱᱠᱟᱱ ᱠᱟᱛᱷᱟ ᱫᱚ ᱵᱟᱝ᱾ ᱱᱤᱭᱟᱹ ᱮᱛᱚᱦᱚᱵ ᱨᱮᱜᱮ ᱮᱥᱮᱫᱚᱜᱼᱟ ᱫᱚ, ᱟᱢᱟᱜ ᱫᱚ ᱚᱥᱴᱨᱳ ᱮᱥᱤᱭᱟᱴᱤᱠ ᱞᱮᱝᱜᱩᱭᱮᱡᱽ ᱫᱚ ᱵᱟᱝ ᱠᱟᱱᱟ ᱵᱚᱭᱦᱟ ᱟᱞᱮᱭᱟᱜ ᱫᱚ᱾ ᱱᱚᱣᱟ ᱫᱚ ᱟᱢ ᱡᱟᱦᱟᱸᱢ ᱚᱞᱮᱜᱼᱟ, ᱚᱱᱟ ᱚᱥᱴᱨᱳ ᱮᱥᱤᱭᱟᱴᱤᱠ, ᱚᱱᱟ ᱟᱲᱟᱝ ᱦᱚᱸ ᱟᱞᱮ ᱱᱩᱭ ᱟᱲᱟᱝ ᱜᱮ, ᱡᱟᱱᱟᱢ ᱟᱲᱟᱝ ᱜᱮ ᱩᱱᱤ ᱦᱚᱸᱭ ᱡᱟᱱᱟᱢ ᱟᱠᱟᱫ ᱢᱮᱭᱟ᱾ ᱟᱨ ᱱᱚᱜᱼᱚ ᱱᱟ ᱡᱮ ᱡᱟᱱᱟᱢ ᱟᱲᱟᱝ ᱛᱟᱵᱚᱱ ᱢᱮᱱᱟᱜᱼᱟ, ᱱᱩᱭᱟᱜ ᱡᱟᱱᱟᱢ ᱟᱲᱟᱝ ᱫᱚ ᱚᱱᱟ ᱟᱲᱟᱝ ᱠᱚ ᱢᱮᱛᱟᱜᱼᱟ, ᱡᱟᱦᱟᱸ ᱠᱤ ᱟᱭᱢᱟ ᱜᱚᱴᱟᱝ ᱟᱲᱟᱝ ᱮ ᱡᱟᱱᱟᱢ ᱦᱚᱪᱚ ᱫᱟᱲᱮᱭᱟᱜᱼᱟ᱾ ᱟᱨ ᱱᱤᱛᱚᱝ ᱡᱟᱦᱟᱸ ᱜᱮ 7000 ᱟᱲᱟᱝ ᱛᱮᱵᱚᱱ ᱨᱚᱲ ᱠᱟᱱᱟ, ᱫᱷᱟᱹᱨᱛᱤ ᱡᱟᱠᱟᱛ ᱨᱮ ᱢᱟᱱᱣᱟ ᱠᱚ ᱵᱷᱤᱱᱟᱹ ᱵᱷᱤᱱᱟᱹ ᱡᱟᱭᱜᱟ ᱨᱮ, ᱟᱨ ᱱᱚᱣᱟ 7000 ᱡᱟᱠᱮᱛ ᱟᱲᱟᱝ ᱫᱚ ᱱᱩᱜᱼᱩ ᱱᱩᱭ ᱡᱟᱱᱟᱢ ᱟᱲᱟᱝ ᱜᱮ ᱡᱚᱛᱚᱭ ᱡᱟᱱᱟᱢ ᱟᱠᱟᱫ ᱠᱚᱣᱟ, ᱚᱱᱟ ᱛᱮ ᱱᱚᱣᱟ ᱫᱚ ᱡᱟᱱᱟᱢ ᱟᱲᱟᱝ ᱵᱚᱱ ᱢᱮᱛᱟᱜᱼᱟ᱾ ᱛᱚ ᱱᱚᱜᱼᱚ ᱱᱚᱝᱠᱟᱱᱟᱜ ᱠᱟᱱᱟ ᱟᱲᱟᱝ ᱠᱟᱛᱷᱟ᱾ ᱟᱨ ᱛᱤᱱᱟᱹᱜ ᱜᱟᱱ ᱛᱟᱵᱚᱱ ᱦᱟᱸᱜ ᱤᱧ ᱞᱟᱹᱭ ᱟᱵᱚᱱ ᱠᱟᱱᱟ ᱡᱮ ᱮᱱᱴᱟᱭᱟᱨ ᱤᱝᱞᱤᱥ, ᱤᱝᱞᱤᱥ ᱫᱚ ᱦᱩᱭᱩᱜ ᱠᱟᱱᱟ ᱡᱚᱛᱚ ᱱᱚᱣᱟ ᱟᱵᱚᱣᱟᱜ ᱡᱟᱱᱟᱢ ᱟᱲᱟᱝ ᱠᱷᱚᱱᱟᱜ ᱜᱮ ᱵᱮᱱᱟᱣ ᱟᱠᱟᱱᱟ᱾ ᱱᱚᱣᱟ ᱵᱤᱱ ᱡᱟᱱᱟᱢ ᱟᱲᱟᱝ ᱠᱟᱛᱮ ᱥᱟᱱᱛᱟᱲᱤ ᱥᱟᱶᱦᱮᱫ ᱵᱟᱝ ᱠᱟᱛᱮ ᱫᱷᱟᱹᱨᱛᱤ ᱡᱟᱠᱟᱛ ᱨᱮ ᱚᱠᱚᱭ ᱥᱟᱶᱦᱮᱫ ᱦᱚᱸ ᱩᱭᱦᱟᱹᱨ ᱦᱚᱸ ᱵᱟᱠᱚ ᱩᱭᱦᱟᱹᱨ ᱫᱟᱲᱮᱭᱟᱜᱼᱟ᱾ ᱚᱱᱟ ᱥᱟᱶ ᱥᱟᱶᱛᱮ ᱡᱟᱦᱟᱸ ᱛᱤᱱᱟᱹᱜ ᱜᱮ ᱱᱤᱛᱚᱝ ᱥᱟᱭᱮᱱᱴᱤᱯᱷᱤᱠ ᱟᱹᱲᱟᱹ ᱠᱚ ᱦᱤᱡᱩᱜ ᱠᱟᱱᱟ, ᱥᱟᱱᱛᱟᱲ ᱟᱹᱲᱟᱹ ᱵᱟᱝᱠᱷᱟᱱ ᱚᱱᱟ ᱫᱚ ᱵᱮᱱᱟᱣ ᱜᱮ ᱵᱟᱭ ᱦᱩᱭ ᱫᱟᱲᱮᱭᱟᱜᱼᱟ᱾ ᱛᱤᱥ ᱦᱚᱸ ᱚᱱᱟ ᱫᱚ ᱵᱟᱠᱚ ᱵᱮᱱᱟᱣ ᱫᱟᱲᱮᱭᱟᱜᱼᱟ᱾ ᱤᱠᱷᱟᱹᱱ ᱚᱱᱟ ᱠᱷᱟᱹᱛᱤᱨ ᱛᱮ ᱱᱚᱣᱟ ᱫᱚ ᱟᱵᱚᱣᱟᱜ ᱫᱚ ᱡᱟᱱᱟᱢ ᱟᱲᱟᱝ ᱠᱟᱱᱟ᱾ ᱢᱤᱫᱴᱤᱡ ᱠᱟᱛᱷᱟ ᱱᱤᱛᱚᱝ ᱤᱧ ᱞᱟᱹᱭᱮᱫᱼᱟ ᱛᱟᱵᱚ, ᱡᱮ ᱵᱚᱱ ᱢᱮᱱᱮᱫᱼᱟ ᱱᱤᱛᱚᱝ ᱟᱭᱢᱟ ᱨᱮ ᱢᱮᱡᱤᱥᱴᱨᱮᱴ ᱠᱟᱛᱷᱟ ᱠᱚ ᱨᱟᱠᱟᱵᱟ᱾ ᱮᱱᱠᱷᱟᱱ ᱢᱮᱡᱤᱥᱴᱨᱮᱴ ᱫᱚ ᱚᱠᱚᱭ ᱠᱟᱱᱟᱭ? ᱮᱱᱠᱷᱟᱱ ᱟᱵᱚ ᱞᱟᱹᱜᱤᱫ ᱢᱟ ᱢᱮᱡᱤᱥᱴᱨᱮᱴ ᱢᱟ ᱟᱵᱚ ᱥᱟᱱᱛᱟᱲᱤ ᱛᱮᱢᱟ ᱵᱟᱭ ᱚᱞ ᱟᱠᱟᱱᱟ, ᱰᱤᱠᱥᱱᱟᱨᱤ ᱨᱮᱦᱚᱸ ᱵᱟᱠᱚ ᱵᱮᱱᱟᱣ ᱫᱟᱲᱮ ᱟᱠᱟᱣᱟᱫᱼᱟ᱾ ᱮᱱᱠᱷᱟᱱ ᱢᱮᱡᱤᱥᱴᱨᱮᱴ ᱫᱚ ᱚᱠᱚᱭ ᱢᱮᱛᱟᱭᱟ? ᱡᱟᱦᱟᱸᱭ ᱢᱟᱹᱡᱷᱤ ᱥᱮᱫ ᱛᱮᱫ ᱨᱮᱭᱟᱜ ᱠᱟᱹᱢᱤ ᱚᱲᱵᱟᱝᱟᱭᱟ, ᱢᱟᱹᱡᱷᱤ ᱥᱮᱫ ᱛᱮᱫ ᱨᱮᱭᱟᱜ ᱠᱟᱹᱢᱤ ᱚᱲᱵᱟᱝᱟᱭᱟ, ᱩᱱᱤᱜᱮ ᱢᱮᱡᱤᱥᱴᱨᱮᱴ᱾ ᱮᱱᱠᱷᱟᱱ ᱢᱟᱹᱡᱷᱤ ᱫᱚ ᱚᱠᱚᱭ ᱴᱷᱮᱱ ᱢᱮᱱᱟᱜᱼᱟ ᱱᱤᱛᱚᱝ? ᱫᱷᱟᱹᱨᱛᱤ ᱡᱟᱠᱟᱛ ᱨᱮ ᱢᱟᱹᱡᱷᱤ ᱵᱮᱵᱚᱥᱛᱷᱟ ᱫᱚ ᱚᱠᱚᱭ ᱴᱷᱮᱱ ᱢᱮᱱᱟᱜᱼᱟ? ᱟᱵᱚ ᱴᱷᱮᱱ ᱜᱮ ᱢᱮᱱᱟᱜᱼᱟ, ᱟᱨ ᱚᱠᱚᱭ ᱴᱷᱮᱱ ᱦᱚᱸ ᱵᱟᱹᱱᱩᱜᱼᱟ᱾ ᱮᱱᱠᱷᱟᱱ ᱚᱱᱟ ᱢᱮᱡᱤᱥᱴᱨᱮᱴ ᱫᱚ ᱚᱠᱟ ᱞᱮᱠᱟ ᱩᱱᱤ ᱫᱚᱭ ᱯᱟᱲᱦᱟᱣ ᱢᱮᱭᱟ? ᱱᱚᱜᱼᱚ ᱱᱚᱣᱟ ᱜᱮ ᱱᱤᱛᱚᱝ ᱟᱵᱚᱣᱟᱜ ᱯᱟᱲᱦᱟᱣ ᱨᱮᱭᱟᱜ, ᱱᱤᱛᱚᱝ ᱵᱷᱟᱨᱚᱛ ᱡᱟᱠᱟᱛ ᱨᱮ ᱡᱟᱦᱟᱸ ᱛᱤᱱᱟᱹᱜ ᱜᱮ ᱦᱚᱲ ᱦᱚᱯᱚᱱ ᱢᱮᱱᱟᱜ ᱵᱚᱱᱟ, ᱟᱵᱚ ᱮᱴᱟᱜ ᱟᱭᱳ ᱟᱲᱟᱝ ᱛᱮ ᱡᱚ ᱮᱛᱚᱦᱚᱵ ᱨᱮᱠᱚ ᱯᱟᱲᱦᱟᱣᱮᱫ ᱵᱚᱱᱟ, ᱱᱚᱜᱼᱚ ᱱᱚᱰᱮ ᱜᱮ ᱟᱵᱚ ᱫᱚ ᱯᱟᱹᱰᱩ ᱦᱚᱪᱚ ᱨᱮᱭᱟᱜ ᱢᱤᱫᱴᱤᱡ ᱵᱮᱵᱚᱥᱛᱷᱟ ᱪᱟᱹᱞᱩᱜ ᱠᱟᱱᱟ᱾ ᱪᱮᱫ ᱞᱟᱹᱜᱤᱫ ᱥᱮ ᱩᱱᱤ ᱫᱚ ᱢᱮᱡᱤᱥᱴᱨᱮᱴ, ᱩᱱᱤ ᱢᱟ ᱜᱤᱫᱽᱨᱟᱹ ᱢᱟ, ᱩᱱᱤ ᱢᱟ ᱪᱷᱟᱹᱴᱭᱟᱹᱨ ᱟᱠᱟᱫᱮᱭᱟ ᱢᱟᱹᱡᱷᱤ ᱦᱟᱲᱟᱢ, ᱩᱱᱤ ᱢᱟ ᱟᱭᱳ ᱛᱚᱣᱟ ᱟᱹᱣᱨᱤ ᱵᱟᱹᱜᱤ ᱠᱷᱚᱱᱟᱜ ᱜᱮ ᱩᱱᱤ ᱢᱟᱹᱡᱷᱤ ᱧᱩᱛᱩᱢᱮ ᱵᱟᱲᱟᱭ ᱠᱟᱱᱟ᱾ ᱟᱨ ᱩᱱᱤ ᱡᱩᱫᱤ ᱟᱢᱮᱢ ᱚᱸᱰᱮ ᱢᱮᱡᱤᱥᱴᱨᱮᱴ ᱚᱞ ᱟᱠᱟᱱᱟ ᱟᱨ ᱩᱱᱤ ᱮᱴᱟᱜ ᱟᱲᱟᱝ ᱛᱮᱢ ᱢᱮᱛᱟᱭᱟ, ᱵᱟᱝᱟ ᱱᱩᱭ ᱫᱚ ᱵᱤᱪᱟᱹᱨᱯᱚᱛᱤ ᱠᱟᱱᱟᱭ, ᱱᱩᱭ ᱫᱚ ᱦᱟᱹᱱᱤ ᱠᱟᱱᱟᱭ, ᱱᱩᱭ ᱫᱚ ᱦᱟᱹᱱᱤ ᱠᱟᱱᱟᱭ, ᱮᱱᱠᱷᱟᱱ ᱪᱮᱫ ᱞᱮᱠᱟ ᱩᱱᱤ ᱵᱟᱰᱟᱭᱟᱭ? ᱡᱟᱦᱟᱸᱭ ᱵᱟᱰᱟᱭᱟᱜ ᱵᱟᱝ ᱵᱟᱰᱟᱭ ᱠᱟᱛᱮ ᱮᱴᱟᱜ ᱛᱮ ᱡᱚᱵᱚᱨᱡᱚᱥ ᱞᱟᱫᱮ ᱠᱟᱛᱮ ᱮᱢ ᱵᱟᱲᱟᱭᱟᱭ ᱠᱟᱱᱟ᱾ ᱱᱚᱜᱼᱚ ᱱᱚᱝᱠᱟᱱᱟᱜ ᱠᱚᱫᱚ ᱵᱟᱝ᱾ ᱟᱵᱚ ᱱᱚᱣᱟ ᱞᱟᱹᱜᱤᱫ ᱛᱮ ᱟᱵᱚ ᱞᱟᱹᱲᱦᱟᱹᱭ ᱛᱮ ᱦᱩᱭᱩᱜᱼᱟ, ᱜᱮᱭᱟᱱ ᱨᱮᱭᱟᱜ ᱞᱟᱹᱲᱦᱟᱹᱭ ᱛᱮ ᱦᱩᱭᱩᱜᱼᱟ, ᱡᱚᱛᱚ ᱦᱚᱲ ᱟᱵᱚ ᱪᱮᱫ ᱛᱮ ᱦᱩᱭᱩᱜᱼᱟ᱾ ᱡᱟᱦᱟᱸ ᱞᱮᱠᱟ ᱱᱩᱠᱩ ᱟᱨ ᱠᱷᱟᱹᱞᱤ ᱡᱮ ᱤᱝᱞᱤᱥ ᱟᱲᱟᱝ ᱮᱠᱞᱟ ᱫᱚ ᱵᱟᱝ, ᱤᱝᱞᱤᱥ ᱟᱲᱟᱝ ᱨᱮᱭᱟᱜ ᱡᱟᱦᱟᱸ ᱛᱤᱱᱟᱹᱜ ᱜᱮ ᱥᱟᱭᱮᱱᱴᱤᱯᱷᱤᱠ ᱟᱲᱟᱝ ᱢᱮᱱᱟᱜᱼᱟ, ᱵᱟᱭᱳᱞᱚᱡᱤ ᱵᱚᱱ ᱢᱮᱱ ᱠᱮᱫ, ᱡᱩᱞᱚᱡᱤ ᱵᱚᱱ ᱢᱮᱱ ᱠᱮᱫ, ᱢᱮᱰᱤᱠᱮᱞ ᱥᱟᱭᱮᱱᱥ ᱵᱚᱱ ᱢᱮᱱ ᱠᱮᱫ, ᱤᱧᱡᱤᱱᱤᱭᱟᱨᱤᱝ ᱥᱟᱭᱮᱱᱥ ᱵᱚᱱ ᱧᱮᱞ ᱠᱮᱫ, ᱱᱤᱛᱚᱝ ᱯᱨᱮᱡᱮᱱᱴ ᱤᱱᱯᱷᱚᱨᱢᱮᱥᱚᱱ ᱴᱮᱠᱱᱳᱞᱚᱡᱤ ᱵᱚᱱ ᱧᱮᱞ ᱠᱮᱫ, ᱡᱚᱛᱚ 100% ᱟᱲᱟᱝ ᱱᱚᱰᱮ ᱡᱟᱱᱟᱢ ᱟᱲᱟᱝ ᱠᱷᱚᱱᱟᱜ ᱜᱮ ᱵᱮᱱᱟᱣ ᱟᱠᱟᱱᱟ᱾ ᱢᱤᱫᱴᱤᱡ ᱠᱟᱛᱷᱟ ᱞᱤᱧ ᱢᱮᱱᱮᱜᱼᱟ, ᱥᱟᱨᱡᱟᱨᱤ, MBBS ᱨᱮᱱᱟᱜ ᱡᱟᱦᱟᱸ ᱥᱟᱨᱡᱟᱨᱤ ᱠᱚ ᱢᱮᱱᱮᱜᱼᱟ, ᱥᱟᱨᱡᱟᱨᱤ ᱫᱚ ᱚᱠᱟ ᱠᱷᱚᱱᱟᱜ, ᱚᱠᱚᱭ ᱪᱮᱫ ᱟᱫᱮᱭᱟᱭ? ᱫᱚ ᱱᱚᱣᱟ ᱫᱚ ᱥᱟᱨᱡᱟᱨᱤ, ᱱᱚᱝᱠᱟ ᱠᱚ ᱜᱮᱫ ᱞᱮᱠᱚ ᱠᱷᱟᱱ ᱜᱮ ᱟᱨ ᱱᱚᱝᱠᱟ ᱠᱚ ᱥᱤᱞᱟᱹᱭ ᱵᱟᱲᱟ ᱠᱮᱫ ᱠᱷᱟᱱ ᱜᱮ, ᱨᱟᱱ ᱞᱟᱜᱟᱣ ᱠᱮᱫ ᱠᱷᱟᱱ ᱜᱮ ᱥᱟᱨᱡᱟᱨᱤ ᱦᱩᱭᱱᱟ? ᱵᱟᱝ, ᱱᱚᱣᱟ ᱦᱟᱱᱟ ᱥᱤᱨᱡᱚᱱ ᱠᱷᱚᱱᱟᱜ ᱜᱮ ᱢᱮᱱᱟᱜᱼᱟ᱾ ᱡᱟᱦᱟᱸ ᱛᱤᱥ ᱜᱮ ᱯᱤᱞᱪᱩ ᱨᱤᱱᱤᱡ ᱜᱟᱬᱟ ᱠᱚ ᱦᱩᱭ ᱞᱮᱱ, ᱩᱱ ᱨᱮᱫᱚ ᱮᱛᱚᱦᱚᱵ ᱠᱟᱹᱢᱤ ᱞᱟᱹᱠᱛᱤ ᱫᱚ ᱪᱟᱸᱫᱚ ᱵᱚᱸᱜᱟ ᱟᱨ ᱪᱟᱸᱫᱚ ᱟᱭᱳᱣᱟᱜ ᱠᱟᱹᱢᱤ ᱫᱚ ᱞᱟᱹᱠᱛᱤ ᱯᱟᱲᱟᱣ ᱞᱮᱱᱟ ᱵᱩᱠᱟᱹ ᱜᱮᱫ ᱨᱮᱭᱟᱜ᱾ ᱟᱫᱚ ᱚᱱᱟ ᱡᱮ ᱵᱩᱠᱟᱹ ᱪᱮᱫ ᱛᱮᱠᱤᱱ ᱜᱮᱫ ᱠᱮᱜᱼᱟ? ᱟᱵᱚᱣᱟᱜ ᱵᱤᱱᱛᱤ ᱵᱟᱠᱷᱮᱬ ᱨᱮ ᱡᱟᱦᱟᱸ ᱜᱮ ᱟᱵᱚ ᱦᱟᱯᱲᱟᱢ ᱠᱚᱠᱚ ᱞᱟᱹᱭ ᱦᱚᱴᱚ ᱟᱠᱟᱣᱟᱫ ᱵᱚᱱᱟ, ᱚᱱᱟ ᱫᱚ ᱥᱟᱨ ᱛᱮᱠᱤᱱ ᱜᱮᱫ ᱠᱮᱜᱼᱟ᱾ ᱟᱨ ᱚᱱᱟ ᱫᱚ ᱟᱹᱛᱷᱟᱹᱲᱤᱭᱟᱜ ᱢᱟᱛᱚ ᱵᱟᱭ ᱜᱮᱫᱟ, ᱢᱤᱫᱴᱤᱡ ᱥᱤᱥᱴᱮᱢᱮᱴᱤᱠ ᱣᱮ ᱛᱮ ᱜᱮᱫᱟᱭ, ᱢᱤᱫᱴᱤᱡ ᱟᱹᱨᱤ ᱚᱱᱟ ᱨᱮᱭᱟᱜ ᱢᱮᱱᱟᱜᱼᱟ᱾ ᱚᱱᱟᱛᱮ ᱥᱟᱨ ᱜᱮᱫ ᱠᱮᱜᱼᱟᱭ ᱢᱤᱫᱴᱤᱡ ᱟᱹᱰᱤ ᱱᱟᱯᱟᱭ ᱟᱹᱨᱤ ᱛᱮ, ᱚᱱᱟ ᱥᱟᱨ ᱜᱮᱫ ᱟᱹᱨᱤ ᱜᱮ ᱥᱟᱨᱡᱟᱨᱤ᱾ ᱱᱚᱜᱼᱚᱭ ᱛᱚ ᱱᱚᱣᱟ ᱦᱚᱸᱛᱚ ᱦᱩᱭᱩᱜ ᱠᱟᱱᱟ᱾ ᱮᱱᱠᱷᱟᱱ ᱚᱠᱟᱴᱟᱝ ᱵᱟᱭ ᱦᱩᱭᱩᱜ ᱠᱟᱱᱟ? ᱚᱱᱠᱟᱜᱮ ᱚᱸᱰᱮ ᱠᱚ ᱢᱮᱱᱮᱫ ᱛᱚ ᱢᱮᱰᱤᱥᱤᱱ, ᱢᱟᱱᱮ ᱢᱮᱰᱤᱥᱤᱱ ᱦᱚᱸ ᱟᱵᱚᱣᱟᱜ ᱟᱲᱟᱝ ᱠᱟᱱ ᱜᱮᱭᱟ᱾ ᱠᱟᱹᱴᱤᱡ ᱱᱟᱥᱮᱱᱟᱜ ᱚᱱᱟ ᱫᱚ ᱠᱟᱹᱴᱤᱡ ᱚᱸᱰᱮ ᱜᱟᱲᱢᱟᱜ ᱠᱟᱱᱟ ᱠᱚ᱾ ᱢᱮᱰᱤᱥᱤᱱ ᱫᱚ ᱚᱱᱟ ᱵᱚᱱ ᱢᱮᱛᱟᱜ ᱠᱟᱱᱟ, ᱢᱩᱫᱟᱹ ᱟᱠᱟᱜᱼᱟ ᱠᱚ, ᱩᱱᱤ ᱚᱲᱟᱜ ᱨᱮᱫᱚ ᱠᱚ ᱢᱩᱫᱟᱹ ᱟᱠᱟᱜᱼᱟ, ᱩᱱᱤ ᱨᱮᱫᱚ ᱠᱚ ᱢᱩᱫᱟᱹ ᱟᱠᱟᱜᱼᱟ, ᱪᱮᱫ ᱚᱱᱟ ᱢᱟ ᱡᱚᱛᱚ ᱵᱚᱱ ᱵᱟᱲᱟᱭ ᱜᱮᱭᱟ, ᱢᱩᱫᱟᱹ ᱢᱟᱱᱮ ᱠᱷᱟᱨᱟᱯ᱾ ᱚᱱᱟ ᱢᱩᱫᱟᱹ ᱥᱟᱦᱟᱱᱟᱜ ᱜᱮ, ᱚᱱᱟᱢ ᱥᱟᱦᱟ ᱜᱤᱰᱤ ᱠᱟᱜᱼᱟ, ᱛᱟᱨ ᱢᱟᱱᱮ ᱢᱩᱫᱟᱹ ᱥᱟᱦᱟᱱᱟᱜ ᱜᱮ ᱢᱮᱰᱤᱥᱤᱱ᱾ ᱱᱚᱜᱼᱚᱭ ᱛᱚ ᱱᱚᱣᱟ ᱟᱲᱟᱝ ᱛᱚ ᱱᱚᱜᱼᱚᱭ ᱟᱵᱚᱣᱟᱜ ᱟᱲᱟᱝ ᱠᱟᱱ ᱜᱮᱭᱟ᱾ ᱚᱱᱠᱟᱜᱮ ᱟᱭᱢᱟ ᱢᱮᱛᱷᱮᱢᱮᱴᱤᱠᱥ ᱠᱚ ᱦᱩᱭᱱᱟ, ᱡᱚᱛᱚ ᱟᱲᱟᱝ ᱟᱵᱚᱣᱟᱜ ᱟᱲᱟᱝ ᱠᱟᱱᱟ᱾ ᱟᱫᱚ ᱚᱱᱟ ᱟᱲᱟᱝ ᱟᱵᱚᱱ ᱵᱟᱵᱚᱱ ᱠᱷᱚᱸᱫᱽᱨᱚᱱ ᱫᱟᱲᱮᱭᱟᱜ ᱠᱟᱱᱟ, ᱚᱠᱟᱨᱮ ᱟᱵᱚ ᱠᱚ ᱟᱹᱲᱡᱷᱟᱹᱣ ᱦᱚᱪᱚ ᱟᱠᱟᱫ ᱵᱚᱱᱟ᱾ ᱟᱵᱚ ᱩᱱᱟᱹᱜ ᱫᱷᱤ ᱫᱟᱲᱮ ᱛᱟᱵᱚᱱ ᱢᱮᱱᱟᱜᱼᱟ, ᱩᱱᱟᱹᱜ ᱜᱮᱭᱟᱱ ᱫᱟᱲᱮ ᱛᱟᱵᱚᱱ ᱢᱮᱱᱟᱜᱼᱟ, ᱚᱱᱟ ᱫᱷᱤ ᱫᱟᱲᱮ ᱟᱨ ᱜᱮᱭᱟᱱ ᱫᱟᱲᱮ ᱫᱚ ᱠᱚ ᱪᱤᱠᱟᱹᱭᱮᱫᱼᱟ ᱥᱮ, ᱚᱱᱟ ᱫᱚ ᱟᱵᱚᱣᱟᱜ ᱵᱨᱮᱱ ᱫᱚ ᱢᱟᱱᱮ ᱱᱚᱝᱠᱟ ᱛᱷᱩᱞᱩᱜ ᱛᱷᱩᱞᱩᱜ ᱠᱚ ᱮᱠᱫᱚᱢ, ᱱᱚᱣᱟ ᱫᱚᱠᱚ ᱮᱠᱫᱚᱢ ᱠᱚ ᱡᱚᱛᱚ ᱚᱱᱟ ᱦᱟᱛᱟᱝ ᱠᱚᱫᱚ ᱠᱚ ᱯᱩᱨᱟᱹ ᱠᱚ ᱜᱮᱡᱮᱨ ᱪᱟᱵᱟ ᱠᱮᱜᱼᱟ᱾ ᱚᱱᱟ ᱪᱮᱫ ᱞᱮᱠᱟ ᱱᱤᱛᱚᱝ ᱚᱱᱟ ᱵᱚᱱ ᱴᱷᱮᱥᱟ ᱫᱟᱨᱟᱢ ᱨᱩᱣᱟᱹᱲᱟ, ᱱᱤᱛᱚᱝ ᱚᱱᱟ ᱜᱮ ᱟᱵᱚᱣᱟᱜ ᱛᱟᱵᱚᱱ ᱠᱟᱹᱢᱤ᱾ ᱱᱚᱝᱠᱟ ᱜᱮ ᱢᱤᱫᱴᱤᱡ ᱢᱮᱰᱤᱠᱮᱞ ᱥᱟᱭᱮᱱᱥ ᱨᱮᱭᱟᱜ ᱠᱟᱛᱷᱟ ᱞᱤᱧ ᱞᱟᱹᱭᱮᱜᱼᱟ᱾ ᱡᱟᱦᱟᱸᱭ ᱜᱮ ᱢᱤᱫᱴᱤᱡ ᱱᱟᱦᱟᱜ ᱵᱚᱱ ᱜᱮᱫᱮ ᱠᱟᱱ ᱠᱷᱟᱱ ᱢᱤᱫᱴᱤᱡ ᱟᱱᱟᱥᱛᱷᱮᱴᱤᱠ ᱤᱧᱡᱮᱠᱥᱚᱱ ᱠᱚ ᱮᱢᱟᱦᱟᱜᱼᱟ᱾ ᱡᱮ ᱟᱱᱟᱥᱛᱷᱮᱥᱤᱭᱟ ᱫᱚ ᱚᱱᱟ ᱫᱚ ᱪᱮᱫ? ᱚᱱᱟ ᱦᱚᱸ ᱟᱵᱚᱣᱟᱜ ᱟᱲᱟᱝ ᱠᱟᱱ ᱜᱮᱭᱟ᱾ ᱟᱱᱟᱥᱛᱷᱮᱥᱤᱭᱟ ᱚᱨᱛᱷᱚ ᱢᱮᱱᱮᱫ ᱫᱚ ᱦᱩᱭᱩᱜ ᱠᱟᱱᱟ ᱚᱦᱚ, ᱦᱩᱥ, ᱛᱷᱤᱛ ᱥᱮᱭᱟ, ᱚᱦᱚ ᱢᱟᱱᱮ ᱵᱟᱝ, ᱦᱩᱥ ᱟᱞᱚᱭ ᱛᱷᱤᱛ ᱢᱟ᱾ ᱤᱱᱟᱹ ᱜᱮᱛᱚ ᱥᱤᱢᱯᱚᱞ ᱡᱤᱱᱤᱥ᱾ ᱤᱠᱷᱟᱹᱱ ᱟᱵᱚ ᱟᱞᱚᱵᱚᱱ ᱵᱷᱟᱹᱵᱤ ᱢᱟ ᱡᱮ ᱱᱚᱣᱟ ᱟᱲᱟᱝ ᱯᱟᱲᱦᱟᱣ ᱠᱟᱛᱮ ᱟᱵᱚᱭᱤᱡ ᱜᱤᱫᱽᱨᱟᱹ ᱵᱟᱠᱚ ᱥᱮᱬᱟ ᱦᱚᱲ ᱫᱟᱲᱮᱭᱟᱜᱼᱟ᱾ ᱟᱵᱚ ᱱᱚᱣᱟ ᱛᱮ ᱡᱩᱫᱤ ᱦᱮᱱᱟᱝ ᱵᱚᱱ ᱯᱟᱲᱦᱟᱣ ᱫᱟᱲᱮᱭᱟᱜᱼᱟ ᱟᱵᱚ ᱞᱮᱠᱟ, ᱮᱱᱠᱷᱟᱱ ᱩᱱᱠᱩ ᱟᱭᱢᱟ ᱦᱚᱲ ᱜᱮ ᱱᱚᱣᱟ ᱟᱲᱟᱝ ᱛᱮᱠᱚ ᱯᱟᱲᱦᱟᱣᱟ, ᱦᱟᱱᱟ ᱠᱚᱫᱚ ᱠᱚ ᱞᱮᱵᱫᱟ ᱜᱤᱰᱤ ᱠᱟᱜᱼᱟ᱾ ᱡᱟᱦᱟᱸ ᱞᱮᱠᱟ ᱱᱤᱛᱚᱝ ᱵᱷᱟᱨᱚᱛ ᱫᱤᱥᱚᱢ ᱨᱮᱭᱟᱜ ᱡᱮ ᱡᱟᱦᱟᱨᱟᱜ ᱢᱚᱫᱚᱨ MIL ᱵᱟᱹᱜᱤᱭᱟᱛᱮ ᱱᱤᱛᱚᱝ ᱫᱚ ᱤᱝᱞᱤᱥ ᱥᱮᱱ ᱰᱷᱮᱨ ᱠᱚ ᱢᱚᱦᱰᱟ ᱟᱠᱟᱱᱟ᱾ ᱟᱠᱚᱣᱟᱜ ᱫᱚᱠᱚ ᱦᱤᱲᱤᱧᱮᱜᱼᱟ᱾ ᱮᱱᱠᱷᱟᱱ ᱪᱮᱫ ᱞᱟᱹᱜᱤᱫ? ᱮᱱᱠᱷᱟᱱ ᱚᱱᱟ ᱨᱮᱱᱟᱜ ᱫᱟᱢ ᱛᱟᱢ ᱵᱟᱭ ᱛᱟᱦᱮᱸ ᱞᱮᱱᱟ, ᱚᱱᱟ ᱨᱮᱱᱟᱜ ᱵᱷᱮᱞᱩ ᱵᱟᱢ ᱵᱩᱡᱷᱟᱹᱣᱮᱜᱼᱟ, ᱚᱱᱟᱛᱮ ᱤᱝᱞᱤᱥ ᱮᱢ ᱯᱟᱸᱡᱟᱭᱮᱜᱼᱟ᱾ ᱟᱨ ᱟᱵᱚ ᱫᱚ ᱪᱮᱫ? ᱟᱵᱚ ᱢᱟ ᱥᱚᱡᱷᱮ ᱵᱚᱱ ᱪᱟᱞᱟᱜᱼᱟ᱾ ᱟᱵᱚ ᱢᱟ ᱥᱚᱡᱷᱮ ᱤᱝᱞᱤᱥ ᱫᱚ ᱟᱵᱚᱭ ᱯᱟᱸᱡᱟ ᱵᱚᱱᱟ, ᱟᱵᱚ ᱫᱚ ᱤᱝᱞᱤᱥ ᱫᱚ ᱵᱟᱵᱚ ᱯᱟᱸᱡᱟᱭᱮᱭᱟ᱾ ᱟᱵᱚ ᱫᱚ ᱮᱴᱟᱜ ᱞᱮᱝᱜᱩᱭᱮᱡᱽ ᱠᱚ ᱯᱟᱸᱡᱟ ᱨᱮᱭᱟᱜ ᱫᱚ ᱵᱟᱹᱱᱩᱜᱼᱟ᱾ ᱡᱮ ᱟᱵᱚᱣᱟᱜ ᱪᱮᱫ ᱨᱮᱭᱟᱜ ᱠᱟᱛᱷᱟ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱟᱦᱟᱸ ᱜᱮ ᱚᱞ ᱛᱚᱞ ᱠᱤᱱ ᱛᱩᱫ ᱟᱠᱟᱫᱼᱟ, ᱩᱱᱠᱤᱱᱟᱜ ᱡᱩᱫᱤ ᱟᱹᱠᱤᱱᱟᱜ ᱵᱩᱦᱤ ᱠᱚᱵᱚᱱ ᱯᱟᱲᱦᱟᱣ ᱠᱷᱟᱱ ᱫᱚ, ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱠᱤᱱ ᱛᱮᱫᱚ ᱵᱟᱹᱠᱤᱱ ᱚᱞ ᱟᱠᱟᱫᱼᱟ, ᱟᱹᱠᱤᱱ ᱠᱤᱱ ᱚᱞ ᱦᱚᱴᱚ ᱟᱠᱟᱫᱼᱟ ᱡᱮ ᱥᱤᱫᱷᱟᱹ ᱢᱤᱫᱴᱤᱡ ᱫᱟᱹᱲ ᱨᱮᱜᱮ ᱠᱤᱱ ᱚᱞ ᱟᱠᱟᱫᱼᱟ ᱡᱮ ᱵᱤᱫᱩ ᱟᱨ ᱪᱟᱸᱫᱟᱱ ᱚᱱᱚᱞᱤᱭᱟᱹ ᱵᱚᱸᱜᱟ ᱫᱚ ᱞᱤᱴᱟᱹ ᱜᱚᱰᱮᱛ ᱜᱮ ᱵᱷᱮᱡᱟ ᱞᱮᱫ ᱠᱤᱱᱟ ᱟᱨ ᱩᱱᱤ ᱜᱮᱠᱤᱱ ᱞᱟᱹᱭ ᱟᱠᱟᱣᱟᱫᱮᱭᱟ᱾ ᱚᱱᱟ ᱫᱚ ᱯᱚᱱᱰᱤᱛ ᱦᱟᱲᱟᱢ ᱫᱚ ᱥᱚᱡᱷᱮ ᱚᱞ ᱟᱠᱟᱫ᱾ ᱟᱫᱚ ᱟᱵᱚ ᱦᱩᱭᱱᱟ ᱵᱟᱵᱚᱱ ᱯᱟᱲᱦᱟᱣᱟ, ᱟᱵᱚᱣᱟᱜ ᱯᱟᱹᱨᱥᱤ ᱟᱵᱚ ᱯᱟᱲᱦᱟᱣ ᱵᱟᱵᱚᱱ ᱯᱟᱲᱦᱟᱣ ᱡᱟᱞᱟᱛᱮ ᱤᱱᱟᱹ ᱵᱟᱵᱚᱱ ᱠᱷᱚᱸᱫᱽᱨᱚᱱ ᱫᱟᱲᱮᱭᱟᱜ ᱠᱟᱱᱟ᱾ ᱟᱫᱚ ᱠᱷᱟᱹᱞᱤ ᱧᱩᱛᱩᱢ ᱟᱛᱮᱫ ᱜᱮ ᱟᱭᱢᱟ ᱜᱮ ᱜᱟᱹᱲᱤ ᱞᱮᱠᱟ ᱪᱟᱢᱠᱟ ᱪᱟᱸᱰᱩᱞ ᱵᱚᱱ ᱮᱱᱮᱡ ᱠᱟᱱᱟ᱾ ᱯᱟᱨᱟᱵᱮᱱ ᱦᱩᱭᱮᱱ, ᱯᱩᱱᱟᱹᱭᱮᱱ ᱦᱩᱭᱮᱱ, ᱡᱟᱦᱟᱸ ᱞᱮᱠᱟ ᱱᱚᱜᱼᱚ ᱱᱚᱝᱠᱟᱱᱟᱜ ᱠᱚᱨᱮ ᱦᱚᱸ ᱠᱷᱟᱹᱞᱤ ᱵᱟᱝ ᱵᱟᱲᱟᱭ ᱟᱛᱮᱫ ᱜᱮ ᱟᱹᱛᱷᱟᱹᱣᱲᱤᱭᱟᱜ ᱪᱟᱢᱠᱟ ᱪᱟᱹᱰᱩᱞ ᱮᱱᱮᱡ ᱨᱮᱭᱟᱜ ᱚᱨᱛᱷᱚ ᱫᱚ ᱥᱳᱢᱱᱟᱛᱷ ᱵᱟᱹᱵᱩ ᱞᱮᱠᱤᱱ ᱠᱤᱱ ᱢᱮᱱ ᱠᱮᱫ ᱞᱮᱠᱟ, ᱟᱥ ᱨᱮᱫᱚ ᱟᱢ ᱫᱚ ᱪᱮᱫ ᱮᱢ ᱯᱟᱲᱟᱣᱟ? ᱚᱱᱟ ᱠᱷᱚᱫᱮ ᱜᱮ, ᱤᱱᱟᱹᱜ ᱛᱮᱜᱮᱢ ᱛᱤᱨᱯᱤᱛ ᱮᱱᱟ᱾ ᱚᱱᱠᱟ ᱫᱚ ᱵᱟᱝ᱾ ᱟᱵᱚ ᱚᱱᱟ ᱵᱷᱤᱛᱤᱨ ᱨᱮ ᱠᱷᱚᱸᱫᱽᱨᱚᱱ ᱛᱮ ᱦᱩᱭ ᱟᱵᱚᱱᱟ, ᱚᱱᱟ ᱵᱷᱤᱛᱤᱨ ᱨᱮ ᱚᱱᱚᱞᱤᱭᱟᱹ ᱛᱮ ᱟᱵᱚ ᱵᱮᱱᱟᱣ ᱛᱮ ᱦᱩᱭ ᱟᱵᱚᱱᱟ᱾ ᱟᱵᱚ ᱜᱤᱫᱽᱨᱟᱹ ᱠᱚ ᱠᱚᱢ ᱥᱮ ᱠᱚᱢ ᱚᱱᱟ ᱡᱟᱱᱟᱢ ᱟᱲᱟᱝ ᱫᱚᱵᱚᱱ ᱪᱮᱫ ᱠᱟᱠᱚ ᱢᱟ᱾ ᱩᱱᱠᱩ ᱨᱮ ᱟᱠᱚᱣᱟᱜ ᱦᱚᱨ ᱛᱟᱲᱟᱢ ᱰᱟᱦᱟᱨ ᱨᱮ ᱡᱮᱢᱚᱱ ᱦᱩᱨᱩᱫ ᱠᱷᱩᱱᱴᱩᱫ ᱟᱞᱚ ᱦᱩᱭᱩᱜ ᱢᱟ, ᱟᱨ ᱩᱱᱠᱩ ᱚᱠᱟ ᱨᱮᱦᱚᱸ ᱠᱚ ᱟᱞᱚ ᱟᱠᱚ ᱟᱫᱷᱲᱟᱜ ᱢᱟ᱾ ᱡᱟᱦᱟᱸᱭ ᱥᱟᱞᱟᱜ ᱮ ᱨᱚᱲᱟᱭ ᱨᱚᱯᱚᱲᱟᱭ, ᱠᱚᱲᱟᱢ ᱪᱮᱴᱟᱜ ᱠᱟᱛᱮ ᱮ ᱨᱚᱲ ᱫᱟᱲᱮᱭᱟᱜᱼᱟ, ᱟᱨ ᱩᱱᱤ ᱫᱚ ᱟᱹᱰᱤ ᱱᱟᱯᱟᱭ ᱡᱩᱠᱛᱤ ᱮᱢ ᱫᱟᱲᱮᱭᱟᱜᱼᱟᱭ᱾ ᱪᱮᱫ ᱞᱮᱠᱟ ᱥᱮ ᱩᱱᱤ ᱢᱟ ᱡᱟᱱᱟᱢ ᱟᱲᱟᱝ ᱮ ᱵᱟᱲᱟᱭᱟ ᱛᱚ᱾ ᱡᱟᱦᱟᱸ ᱞᱮᱠᱟ ᱞᱤᱧ ᱢᱮᱱᱮᱫᱼᱟ, ᱱᱤᱛᱚᱝ ᱡᱩᱫᱤ ᱢᱤᱫᱴᱤᱡ ᱤᱱᱰᱤᱭᱟ ᱨᱤᱱᱤᱡ ᱡᱟᱦᱟᱸ ᱛᱤᱱᱟᱹᱜ ᱢᱟᱨᱟᱝ ᱯᱚᱱᱰᱤᱛ ᱜᱮ ᱦᱮᱡ ᱮᱱᱟᱭ, ᱡᱩᱫᱤ ᱩᱫᱟᱦᱚᱨᱚᱱ ᱵᱩᱦᱤ ᱨᱮ ᱠᱷᱟᱱ ᱫᱚᱭ ᱢᱮᱛᱟᱢᱟ, "ᱱᱚᱜᱼᱚ ᱱᱚᱣᱟ ᱫᱚ ᱵᱟᱹᱵᱩ ᱩᱫᱟᱦᱚᱨᱚᱱ ᱠᱟᱱᱟ᱾" ᱟᱨ ᱱᱚᱝᱠᱟ ᱜᱮ ᱵᱤᱱ ᱵᱩᱦᱤ ᱠᱟᱛᱮ ᱞᱟᱹᱭ ᱢᱮ, "ᱵᱟᱹᱵᱩ ᱩᱫᱟᱦᱚᱨᱚᱱ ᱢᱟᱥᱮ ᱞᱟᱹᱭᱟᱹᱧ ᱢᱮ, ᱪᱮᱫ ᱞᱮᱠᱟᱢ ᱞᱟᱹᱭ ᱫᱟᱲᱮᱭᱟᱹᱧ ᱠᱟᱱᱟ ᱩᱫᱟᱦᱚᱨᱚᱱ?" ᱟᱫᱚ ᱩᱱᱤ ᱯᱚᱱᱰᱤᱛ ᱦᱚᱸ ᱚᱸᱰᱮ ᱜᱮ ᱥᱚᱸᱜᱮ ᱜᱮ ᱱᱤᱞ ᱰᱟᱣᱩᱱ, ᱵᱟᱫᱚ ᱞᱟᱹᱭ ᱫᱟᱲᱮᱭᱟᱜᱼᱟ᱾ ᱭᱟ, ᱱᱚᱣᱟ ᱫᱚ ᱚᱞ ᱟᱢᱟ, ᱭᱟ, ᱵᱩᱦᱤ ᱨᱮ ᱵᱟᱝ ᱞᱟᱹᱭ ᱠᱟᱛᱮ ᱟᱢ ᱞᱟᱹᱭᱟᱹᱧ ᱢᱮᱥᱮ, ᱩᱫᱟᱦᱚᱨᱚᱱ ᱪᱮᱫ ᱮᱢ ᱞᱟᱹᱭ ᱫᱟᱲᱮᱭᱟᱜᱼᱟ? ᱵᱟᱭ ᱞᱟᱹᱭ ᱫᱟᱲᱮᱭᱟᱜᱼᱟ᱾ ᱠᱩᱞᱤ ᱞᱮᱜᱟ ᱠᱚᱯᱮ ᱵᱟᱠᱷᱟᱱ, ᱢᱤᱫᱴᱤᱡ ᱦᱚᱸ, 100 ᱠᱳᱴᱤ ᱤᱱᱰᱤᱭᱟᱱ ᱦᱚᱲ ᱯᱮ ᱠᱩᱞᱤ ᱠᱚᱣᱟ ᱛᱟᱵᱚᱱ, ᱵᱟᱠᱚ ᱞᱟᱹᱭ ᱫᱟᱲᱮᱭᱟᱜᱼᱟ᱾ ᱠᱤᱱᱛᱩ ᱟᱵᱚ ᱫᱚᱵᱚᱱ ᱵᱟᱲᱟᱭᱟ ᱡᱟᱱᱟᱢ ᱟᱲᱟᱝ ᱚᱠᱟ ᱞᱮᱠᱟ, ᱪᱟᱸᱫᱚ ᱵᱚᱸᱜᱟ ᱚᱠᱟ ᱞᱮᱠᱟᱱ ᱞᱮᱝᱜᱩᱭᱮᱡᱽ ᱮ ᱪᱮᱫ ᱟᱠᱟᱫ ᱵᱚᱱᱟ᱾ ᱞᱮᱝᱜᱩᱭᱮᱡᱽ ᱫᱚ ᱱᱚᱣᱟ ᱠᱚ ᱢᱮᱛᱟᱜ ᱠᱟᱱᱟ᱾ ᱱᱚᱜᱼᱚᱭ ᱱᱟᱦᱟᱜ ᱱᱤᱛᱚᱝ ᱫᱚ ᱪᱮᱫ ᱤᱧ ᱢᱮᱱᱮᱫᱼᱟ, ᱱᱤᱛᱚᱝ ᱫᱚᱧ ᱞᱟᱹᱭᱮᱫᱼᱟ ᱟᱨ ᱱᱚᱝᱠᱟ ᱱᱚᱝᱠᱟ ᱠᱟᱹᱴᱤᱡ ᱤᱧ ᱦᱟᱱᱠᱟ ᱵᱟᱲᱟᱭᱮᱫᱼᱟ᱾ ᱱᱚᱣᱟ ᱠᱚᱫᱚ ᱜᱟᱹᱣᱤᱡ ᱠᱚ ᱢᱮᱛᱟᱜᱼᱟ᱾ ᱞᱟᱹᱭᱮᱫ ᱟᱹᱧ, ᱚᱱᱟ ᱥᱟᱶ ᱥᱟᱶᱛᱮᱧ ᱜᱟᱹᱣᱤᱡᱮᱜᱼᱟ, ᱚᱱᱟᱜᱮ ᱞᱮᱝᱜᱩᱭᱮᱡᱽ ᱠᱟᱱᱟ᱾ ᱱᱚᱰᱮ ᱫᱚ ᱚᱱᱠᱟᱜᱮ ᱡᱩᱫᱤ ᱚᱱᱟ ᱩᱫᱟᱦᱚᱨᱚᱱ ᱵᱚᱱ ᱢᱮᱱᱟ, ᱮᱱᱠᱷᱟᱱ ᱩᱱᱤ ᱩᱫᱟᱦᱚᱨᱚᱱ ᱫᱚ ᱩᱱᱤ ᱫᱚ ᱵᱟᱭ ᱵᱩᱡᱷᱟᱹᱣ ᱫᱟᱲᱮᱭᱟᱵᱚᱱᱟ᱾ ᱪᱮᱫ ᱞᱮᱠᱟ ᱩᱱᱤ ᱵᱩᱦᱤ ᱠᱟᱱᱟᱭ ᱛᱚ, ᱩᱱᱤ ᱫᱚ ᱵᱩᱦᱤ ᱠᱷᱚᱱᱟᱜ ᱪᱮᱫ ᱟᱠᱟᱫ, ᱩᱱᱤ ᱫᱚ ᱱᱮᱪᱚᱨ ᱠᱷᱚᱱᱟᱜ ᱫᱚ ᱵᱟᱭ ᱪᱮᱫ ᱟᱠᱟᱫ, ᱱᱟᱪᱟᱨ ᱠᱷᱚᱱᱟᱜ ᱫᱚ ᱵᱟᱭ ᱪᱮᱫ ᱟᱠᱟᱫ, ᱯᱨᱚᱠᱨᱤᱛᱤ ᱠᱷᱚᱱᱟᱜ ᱫᱚ ᱵᱟᱭ ᱪᱮᱫ ᱟᱠᱟᱫ, ᱥᱚᱛ ᱫᱟᱲᱮ ᱠᱷᱚᱱᱟᱜ ᱫᱚ ᱵᱟᱭ ᱪᱮᱫ ᱟᱠᱟᱫ, ᱥᱚᱛ ᱩᱭᱦᱟᱹᱨ ᱠᱷᱚᱱᱟᱜ ᱫᱚ ᱵᱟᱭ ᱪᱮᱫ ᱟᱠᱟᱫ, ᱟᱨ ᱱᱚᱣᱟ ᱫᱷᱚᱨᱚᱢ ᱵᱟᱭ ᱴᱷᱤᱠᱟᱹ ᱟᱠᱟᱫᱮ᱾ ᱱᱮᱪᱚᱨ ᱦᱩᱭᱩᱜ ᱠᱟᱱᱟᱭ ᱫᱷᱚᱨᱚᱢ, ᱩᱱᱤᱜᱮ ᱵᱩᱫᱷᱤ, ᱫᱷᱮᱭᱟᱱ, ᱜᱮᱭᱟᱱ᱾ ᱚᱸᱰᱮ ᱦᱮᱱᱟᱝ ᱩᱱᱤ ᱴᱷᱮᱱ ᱠᱷᱚᱱᱟᱜ ᱪᱮᱫ ᱠᱟᱜ ᱠᱷᱟᱱ, ᱩᱱᱤ ᱫᱚ ᱵᱤᱱ ᱠᱷᱟᱛᱟ ᱵᱩᱦᱤ ᱛᱮᱜᱮ ᱦᱮᱱᱟᱝ ᱮ ᱞᱟᱹᱭ ᱟᱢᱟ ᱫᱚ ᱩᱫᱟᱦᱚᱨᱚᱱ ᱫᱚ ᱪᱮᱫ᱾ ᱟᱹᱰᱤ ᱜᱚᱴᱟᱝ ᱦᱚᱨ ᱢᱮᱱᱟᱜᱼᱟ, ᱵᱟᱹᱵᱩ ᱵᱟᱢ ᱵᱩᱡᱷᱟᱹᱣ ᱫᱟᱲᱮᱭᱟᱜ ᱠᱟᱱᱟ᱾ ᱩᱫᱩᱜ, ᱱᱚᱜᱼᱚᱭ ᱦᱚᱨᱟᱱ, ᱩᱫᱟᱦᱚᱨᱚᱱ, ᱱᱚᱝᱠᱟ ᱵᱚ ᱞᱟᱹᱭ ᱫᱟᱲᱮᱭᱟᱜᱼᱟ, ᱟᱨ ᱩᱱᱤ ᱫᱚ ᱵᱟᱭ ᱞᱟᱹᱭ ᱫᱟᱲᱮᱭᱟᱜᱼᱟ᱾ ᱚᱱᱟᱜᱮ ᱡᱩᱫᱤ ᱟᱡ ᱮ ᱢᱮᱛᱟᱢᱟ, ᱩᱱᱤᱢ ᱠᱩᱞᱤᱭᱮᱭᱟ, ᱩᱱᱤ ᱯᱚᱱᱰᱤᱛ, ᱮᱱᱠᱷᱟᱱᱮ ᱢᱮᱛᱟᱢᱟ, "ᱵᱟᱝᱜᱮ, ᱩᱫᱟᱦᱚᱨᱚᱱ ᱢᱟᱱᱮ ᱵᱟᱝᱜᱮ, ᱮᱠᱡᱟᱢᱯᱚᱞ, ᱭᱟ, ᱮᱠᱡᱟᱢᱯᱚᱞ ᱢᱟᱱᱮ ᱦᱚᱸ ᱞᱟᱹᱭᱟᱹᱧ ᱢᱮ᱾" ᱚᱱᱟ ᱦᱚᱸ ᱟᱫᱚ ᱵᱟᱭ ᱜᱟᱱᱚᱜ, ᱵᱩᱦᱤ ᱨᱮ ᱮᱱᱟᱝ ᱚᱱᱟ ᱦᱚᱸᱭ ᱢᱮᱛᱟᱢᱟ, "ᱮᱠᱡᱟᱢᱯᱚᱞ ᱪᱮᱫ?" ᱭᱟ, ᱱᱩᱱᱟᱹᱜ ᱤᱧ ᱞᱟᱹᱭᱟᱫ ᱢᱮᱭᱟ, ᱱᱤᱛᱚᱝ ᱫᱚ ᱯᱟᱞᱮ ᱦᱮᱡ ᱟᱢᱟ ᱯᱟᱞᱮ, ᱱᱤᱛᱚᱝ ᱫᱚ ᱱᱩᱱᱟᱹᱜ ᱱᱚᱝᱠᱟᱱᱟᱜ ᱚᱱᱠᱟᱱᱟᱜ ᱞᱟᱹᱭ ᱠᱟᱛᱮ ᱵᱟᱭ ᱦᱮᱡ ᱟᱢ ᱠᱟᱱᱟ ᱱᱤᱛᱚᱝ ᱦᱚᱸ ᱵᱩᱫᱷᱤ? ᱵᱟᱝ, ᱱᱤᱛᱚᱝ ᱫᱚ ᱦᱮᱡ ᱟᱢ ᱯᱟᱞᱮ ᱜᱮ ᱮᱠᱡᱟᱢᱯᱚᱞ᱾ ᱚᱱᱟ ᱦᱮᱡ ᱢᱮᱡ ᱠᱚᱫᱚ ᱚᱱᱟ ᱫᱚ ᱱᱚᱣᱟ ᱠᱷᱟᱹᱰᱭᱟᱹ ᱠᱷᱟᱵᱽᱨᱟ, ᱱᱚᱣᱟ ᱫᱚᱫᱨᱟ ᱢᱚᱫᱨᱟ ᱪᱤᱠᱤ ᱠᱚᱛᱮ ᱫᱚ ᱵᱟᱭ ᱚᱞ, ᱵᱟᱭ ᱜᱟᱱᱚᱜᱼᱟ᱾ ᱚᱱᱟᱛᱮ ᱱᱚᱣᱟ ᱟᱲᱟᱝ ᱠᱚ ᱡᱚᱛᱚ ᱠᱚ ᱜᱟᱲᱢᱟᱜ ᱠᱟᱛᱮ ᱱᱚᱣᱟ ᱠᱚᱫᱚ ᱡᱚᱛᱚ ᱠᱚ ᱵᱚᱠᱚᱞ ᱵᱚᱰᱮ ᱪᱟᱵᱟ ᱠᱮᱫᱼᱟ, ᱱᱚᱣᱟ ᱡᱟᱱᱟᱢ ᱟᱲᱟᱝ ᱜᱮ᱾ ᱱᱚᱜᱼᱚ ᱱᱚᱝᱠᱟ ᱟᱠᱟᱱᱟ ᱱᱤᱛᱚᱝ᱾ ᱱᱤᱛᱚᱝ ᱟᱵᱚ ᱩᱲᱤᱭᱟᱹ ᱛᱮᱦᱚᱸ ᱢᱤᱫᱴᱤᱡ, ᱤᱧ ᱦᱟᱭ ᱥᱠᱩᱞ ᱚᱞᱚᱜ ᱡᱮᱠᱷᱟ ᱚᱱᱟ ᱩᱲᱤᱭᱟᱹ ᱜᱨᱟᱢᱟᱨ ᱨᱮ ᱢᱤᱫᱴᱤᱡ ᱢᱟᱥᱴᱟᱨᱤᱧ ᱠᱩᱞᱤ ᱞᱮᱫᱮ ᱡᱟᱞᱟᱛᱮ, ᱚᱱᱟ ᱠᱚᱱᱤᱭᱚᱨ ᱴᱷᱮᱸᱜᱟ ᱛᱮ ᱫᱮᱭᱟ ᱨᱮ ᱤᱧᱟᱹᱜ ᱫᱚ ᱵᱟᱨ ᱯᱟᱭᱲᱟᱭ ᱵᱟᱹᱭᱥᱟᱹᱣ ᱟᱹᱫᱤᱧ ᱛᱟᱦᱮᱸᱫ᱾ ᱱᱮᱛᱟᱨ ᱦᱚᱸᱧ ᱩᱭᱦᱟᱹᱨ ᱜᱮᱭᱟ, ᱟᱹᱰᱤ ᱠᱮᱴᱮᱡ ᱧᱚᱜ᱾ ᱟᱫᱚ ᱚᱱᱟ ᱫᱚ ᱪᱮᱫ ᱤᱧ, ᱟᱫᱚ ᱚᱱᱟ ᱯᱨᱚᱛᱛᱚᱭᱚ ᱱᱟᱦᱟᱜ ᱮ ᱯᱟᱲᱦᱟᱣᱮᱫ ᱞᱮᱭᱟ᱾ ᱟᱫᱚ ᱢᱮᱱᱟᱜᱼᱟ, ᱥᱨᱚᱫᱷᱟ ᱡᱩᱠᱛᱚ ᱟᱲᱩ, ᱥᱨᱚᱫᱷᱟᱲᱩ, ᱫᱚᱭᱟ ᱡᱩᱠᱛᱚ ᱟᱲᱩ, ᱫᱚᱭᱟᱲᱩ᱾ ᱟᱫᱚᱧ ᱠᱩᱞᱤᱭᱮ ᱠᱟᱱᱟ, ᱟᱫᱚ ᱟᱡᱭᱟ, ᱚᱱᱟ ᱫᱚᱭᱟ ᱡᱩᱠᱛᱚ ᱟᱲᱩ, ᱥᱨᱚᱫᱷᱟ ᱡᱩᱠᱛᱚ ᱟᱲᱩ, ᱟᱫᱚ ᱚᱱᱟ ᱟᱲᱩ ᱡᱟᱭᱜᱟ ᱨᱮ ᱟᱡᱭᱟ ᱥᱟᱹᱨᱩᱴᱟ ᱵᱚᱥᱮ ᱤᱫᱤ ᱞᱮᱛᱚ ᱵᱚᱲᱤᱭᱟ ᱦᱮᱛᱟᱱᱛᱟ᱾ ᱮᱠᱫᱚᱢ ᱛᱚ ᱚᱱᱟ ᱫᱩᱣᱟᱹᱨ ᱥᱩᱨ ᱨᱮᱜᱮ ᱛᱟᱦᱮᱸ ᱞᱮᱱᱟ, ᱯᱮᱴᱮᱡ ᱟᱹᱜᱩ ᱠᱟᱛᱮ ᱮᱸᱜᱟᱛᱮ ᱪᱟᱨᱱᱟᱣ ᱠᱤᱫᱤᱧᱟ᱾ ᱟᱪᱪᱷᱟ, ᱤᱧ ᱫᱚ ᱵᱟᱹᱧ ᱵᱩᱡᱷᱟᱹᱣ ᱞᱮᱱᱟ᱾ ᱦᱚᱸ, ᱴᱷᱤᱠ ᱜᱮᱭᱟ, ᱟᱡ ᱢᱟᱥᱴᱚᱨ ᱮ ᱯᱟᱲᱦᱟᱣᱮᱫᱼᱟ ᱛᱚ ᱴᱷᱤᱠ ᱜᱮᱭᱟ, ᱯᱟᱞᱮ ᱦᱩᱭ ᱠᱚᱜᱼᱟ᱾ ᱟᱫᱚ 7 ᱫᱤᱱ ᱯᱚᱨᱮ ᱫᱚ ᱨᱤᱭᱮᱞᱟᱭᱤᱡᱽ ᱠᱮᱜᱼᱟ ᱩᱱᱤ ᱢᱟᱥᱴᱚᱨ, ᱵᱟᱝᱜᱮ ᱵᱟᱹᱵᱩ, ᱤᱧ ᱦᱚᱸ ᱵᱟᱹᱧ ᱵᱟᱲᱟᱭᱟ, ᱵᱷᱩᱞ ᱛᱤᱧ ᱫᱟᱞ ᱟᱠᱟᱫ ᱢᱮᱭᱟ᱾ ᱮᱱᱠᱷᱟᱱ ᱚᱱᱟ ᱫᱚ ᱱᱮᱛᱟᱨ ᱤᱧ ᱩᱭᱦᱟᱹᱨᱮᱜᱼᱟ, ᱤᱧ ᱫᱚ ᱟᱫᱚ ᱚᱱᱟ ᱫᱚᱧ ᱦᱤᱲᱤᱧ ᱠᱮᱜᱼᱟ᱾ ᱟᱨᱮ, ᱡᱟᱦᱟᱸ ᱞᱮᱠᱟᱛᱮ ᱚᱞᱚᱜ ᱨᱮᱭᱟᱜ ᱠᱟᱛᱷᱟ, ᱟᱯᱱᱟᱨ ᱚᱲᱟᱜ ᱨᱮᱠᱚ ᱢᱮᱱ ᱟᱠᱟᱫ, ᱟᱢ ᱫᱚ ᱯᱷᱟᱥᱴ ᱠᱞᱟᱥ ᱯᱟᱥ ᱢᱮ, ᱚᱱᱟ ᱠᱟᱛᱮ ᱟᱢ ᱫᱚ ᱜᱷᱩᱥᱟᱹᱣ ᱠᱮᱫᱟᱢ, ᱨᱟᱴᱟ ᱠᱮᱫᱟᱢ, ᱡᱟᱦᱟᱸ ᱠᱟᱛᱮ ᱯᱷᱟᱥᱴ ᱠᱞᱟᱥ ᱯᱟᱥ ᱨᱮᱭᱟᱜ ᱠᱟᱛᱷᱟ ᱢᱟᱥᱴᱟᱨᱮ ᱢᱮᱱ ᱟᱠᱟᱫ᱾ ᱤᱠᱷᱟᱹᱱ ᱚᱱᱟ ᱫᱚ ᱪᱮᱫ ᱠᱟᱱᱟ? ᱚᱱᱮ ᱡᱮ ᱟᱲᱩ, ᱚᱱᱟ ᱥᱟᱹᱨᱩ ᱦᱩᱱᱟᱝ ᱠᱚ ᱢᱮᱱ ᱠᱮᱭᱟ, ᱵᱟᱝᱠᱷᱟᱱ ᱫᱷᱟᱱᱚ ᱯᱮ ᱚᱞ ᱠᱮᱭᱟ, ᱵᱟᱝᱠᱷᱟᱱ ᱜᱟᱹᱭ ᱯᱮ ᱚᱞ ᱠᱮᱭᱟ, ᱵᱟᱝᱠᱷᱟᱱ ᱵᱚᱲᱫᱚ ᱯᱮ ᱚᱞ ᱠᱮᱭᱟ, ᱵᱟᱝᱠᱷᱟᱱ ᱯᱚᱥᱩ ᱯᱮ ᱚᱞ ᱠᱮᱭᱟ, ᱯᱚᱠᱷᱤ ᱯᱮ ᱚᱞ ᱠᱮᱭᱟ᱾ ᱭᱟ ᱵᱟᱹᱵᱩ, ᱚᱱᱟ ᱫᱚ ᱵᱟᱝ ᱠᱟᱱᱟ, ᱚᱱᱟ ᱫᱚ ᱜᱟᱲᱢᱟ ᱟᱲᱟᱝ ᱠᱟᱱᱟ ᱛᱚ, ᱟᱢ ᱵᱟᱢ ᱵᱟᱲᱟᱭᱟ ᱛᱚ᱾ ᱳᱭᱟ, ᱚᱱᱟ ᱫᱚ ᱥᱚᱨᱫᱷᱟ, ᱥᱚᱨᱫᱷᱟ ᱦᱚᱲ ᱠᱟᱱᱟ᱾ ᱚᱱᱟ ᱦᱚᱲ ᱜᱮ ᱟᱢ ᱡᱩᱫᱤ ᱟᱲᱩᱢ ᱢᱮᱱᱟ, ᱮᱱᱠᱷᱟᱱ ᱵᱟᱭ ᱜᱟᱱᱚᱜᱼᱟ ᱵᱟᱹᱵᱩ᱾ ᱚᱱᱟ ᱫᱚ, ᱚᱱᱟ ᱦᱚᱲ ᱜᱮ ᱚᱱᱠᱟ ᱠᱚ ᱜᱟᱲᱢᱟ ᱟᱠᱟᱜᱼᱟ᱾ ᱟᱨ ᱱᱮᱛᱟᱨ ᱟᱨ ᱢᱤᱫᱴᱤᱡ ᱪᱮᱫ ᱞᱮᱠᱟ ᱠᱚ ᱜᱟᱲᱢᱟ ᱟᱠᱟᱜᱼᱟ? ᱱᱚᱜᱼᱚ ᱱᱚᱝᱠᱟ, ᱫᱚᱠᱟᱱ ᱵᱟᱞᱟ, ᱜᱟᱹᱰᱤ ᱵᱟᱞᱟ, ᱯᱟᱱ ᱵᱟᱞᱟ, ᱞᱮᱠᱷᱟ ᱵᱟᱞᱟ, ᱭᱟ, ᱡᱚᱛᱚ ᱜᱮ ᱪᱮ ᱟᱯᱮ ᱫᱚ ᱵᱟᱞᱟ? ᱚᱠᱚᱭ ᱦᱚᱸ ᱛᱟᱯᱮ ᱟᱯᱮ ᱫᱚ ᱟᱫᱚ ᱥᱟᱸᱜᱟᱛ ᱠᱩᱲᱤ ᱠᱚ ᱠᱚᱲᱟ ᱠᱚᱫᱚ ᱵᱟᱹᱱᱩᱜ ᱠᱚᱣᱟ᱾ ᱟᱯᱮ ᱫᱚ ᱡᱚᱛᱚ ᱜᱮ ᱵᱟᱞᱟ ᱠᱚᱲᱟ, ᱵᱟᱞᱟ ᱠᱩᱲᱤ᱾ ᱟᱨᱮ, ᱚᱱᱟ ᱵᱟᱞᱟ ᱫᱚ ᱪᱮᱫ ᱠᱟᱱᱟ? ᱫᱚᱠᱟᱱ ᱵᱟᱞᱟ, ᱭᱟ, ᱚᱱᱟ ᱫᱚᱠᱟᱱ ᱦᱚᱲ ᱠᱟᱱᱟ᱾ ᱚᱱᱟ ᱟᱨᱚᱵᱤᱠ, ᱯᱨᱤ ᱟᱨᱚᱵᱤᱠ ᱨᱮ ᱩᱱᱠᱩᱣᱟᱜ ᱦᱚ ᱚᱠᱠᱷᱚᱨ ᱵᱟᱹᱱᱩᱜᱼᱟ᱾ ᱯᱨᱤ ᱞᱟᱴᱤᱱ ᱨᱮ ᱦᱚ ᱚᱠᱠᱷᱚᱨ ᱵᱟᱹᱱᱩᱜᱼᱟ᱾ ᱚᱱᱟ ᱡᱟᱞᱟᱛᱮ ᱩᱱᱠᱩ ᱫᱚ ᱣᱟᱞᱟ ᱠᱮᱜᱼᱟ ᱠᱚ, ᱦᱚᱲ ᱜᱮᱠᱚ ᱣᱟᱞᱟ ᱠᱮᱜᱼᱟ᱾ ᱟᱨᱦᱚᱸ ᱱᱚᱰᱮ ᱫᱚ ᱟᱵᱚ ᱫᱚ ᱤᱱᱰᱤᱭᱟ ᱨᱮᱫᱚ ᱪᱤᱠᱟ ᱵᱚᱱ ᱯᱮ, ᱟᱨᱦᱚᱸ ᱚᱱᱟ ᱫᱚ ᱮᱠᱫᱚᱢ ᱢᱮᱥᱤᱱ ᱯᱷᱮᱠᱴᱨᱤ ᱨᱮ, ᱚᱱᱟ ᱞᱮᱝᱜᱩᱭᱮᱡᱽ ᱯᱷᱮᱠᱴᱨᱤ ᱨᱮᱠᱚ ᱥᱟᱢᱵᱟᱣ ᱠᱟᱛᱮ, ᱨᱤᱯᱷᱟᱭᱤᱱ ᱠᱟᱛᱮ, ᱚᱱᱟ ᱦᱚᱲ ᱜᱮᱠᱚ ᱣᱟᱞᱟ ᱠᱷᱚᱱᱟᱜ ᱠᱚ ᱵᱟᱞᱟ ᱠᱮᱜᱼᱟ᱾ ᱟᱫᱚ ᱱᱤᱛᱚᱜ ᱫᱚ ᱡᱚᱛᱚ ᱜᱮᱢ ᱵᱟᱞᱟ ᱵᱩᱸᱫᱷᱩᱜᱼᱟ, ᱚᱠᱚᱭ ᱦᱚᱸ ᱟᱫᱚ ᱢᱟᱱᱮ ᱪᱷᱟᱹᱛᱤᱠ ᱯᱟᱴᱷᱚᱠ ᱡᱟᱦᱟᱸᱭᱮᱱ ᱜᱮ, ᱞᱮᱞᱟᱭᱮᱱᱮ, ᱤᱭᱟᱹ ᱚᱡᱽᱨᱟᱭᱮᱱᱮ, ᱡᱟᱦᱟᱸᱭ ᱜᱮ, ᱛᱟᱭᱚᱢ ᱫᱚ ᱟᱫᱚ ᱵᱟᱞᱟ ᱛᱚ ᱞᱟᱜᱟᱣ ᱠᱟᱱᱟ᱾ ᱩᱱᱤ ᱢᱟ ᱚᱱᱠᱟ ᱜᱮ ᱥᱟᱵ ᱢᱮᱭᱟ, ᱟᱲᱟᱝ ᱡᱟᱦᱟᱸ ᱞᱮᱠᱟᱭ ᱥᱟᱵ ᱢᱮᱭᱟ ᱚᱱᱠᱟ ᱜᱮ, ᱟᱫᱚ ᱡᱚᱛᱚ ᱜᱮ ᱵᱟᱞᱟ᱾ ᱛᱚ ᱱᱚᱜᱼᱚ ᱱᱚᱝᱠᱟ ᱟᱲᱟᱝ ᱡᱟᱦᱟᱸ ᱞᱮᱠᱟ ᱚᱱᱠᱟ ᱜᱮ ᱥᱟᱥᱟᱵᱟᱭ᱾ ᱟᱲᱟᱝ ᱨᱮ ᱵᱷᱟᱭᱵᱨᱮᱥᱚᱱ ᱢᱮᱱᱟᱜᱼᱟ, ᱚᱱᱟ ᱫᱚ ᱪᱟᱸᱫᱚ ᱵᱚᱸᱜᱟ᱾ ᱱᱚᱣᱟ ᱟᱲᱟᱝ ᱡᱟᱦᱟᱸ ᱵᱚᱱ ᱢᱮᱱᱮᱫ ᱫᱚ, ᱱᱚᱣᱟ ᱟᱲᱟᱝ ᱫᱚ ᱟᱵᱚ ᱫᱚ ᱵᱟᱵᱚ ᱵᱮᱱᱟᱣ ᱟᱠᱟᱫᱼᱟ᱾ ᱱᱚᱣᱟ ᱫᱚ ᱥᱯᱮᱥ ᱠᱷᱚᱱᱟᱜ ᱦᱤᱡᱩᱜᱼᱟ, ᱚᱣᱟᱝ ᱠᱷᱚᱱᱟᱜ ᱦᱤᱡᱩᱜᱼᱟ᱾ ᱞᱤᱴᱟᱹ ᱜᱚᱰᱮᱛ ᱚᱣᱟᱝ ᱠᱷᱚᱱᱟᱜ ᱚᱝ ᱟᱠᱟᱫᱼᱟ, ᱟᱨ ᱚᱱᱟ ᱚᱣᱟᱝ, ᱚᱱᱟ ᱚᱝ ᱜᱮ ᱟᱵᱚ ᱵᱚᱱ ᱟᱲᱟᱝ ᱮᱫᱼᱟ᱾ ᱱᱚᱣᱟ ᱫᱚ ᱟᱹᱰᱤ ᱵᱚᱸᱜᱟ ᱟᱲᱟᱝ ᱛᱮ ᱵᱚᱭᱦᱟ, ᱵᱟᱨᱮᱛ ᱦᱚᱲ ᱢᱤᱥᱨᱟᱛ ᱦᱚᱲ ᱠᱚᱵᱚ ᱨᱚᱲ ᱠᱟᱱᱟ᱾ ᱟᱫᱚ ᱱᱚᱣᱟ ᱟᱵᱚ ᱟᱹᱰᱤ ᱩᱭᱦᱟᱹᱨ ᱵᱷᱟᱵᱽᱱᱟ ᱜᱟᱹᱦᱤᱨ ᱛᱮ ᱟᱵᱚ ᱨᱚᱲ ᱛᱮ ᱦᱩᱭ ᱟᱵᱚᱱᱟ᱾ ᱟᱨ ᱢᱤᱫᱴᱮᱱ ᱠᱟᱛᱷᱟ ᱪᱮᱫ ᱞᱮᱠᱟ, ᱱᱤᱛᱚᱝ ᱟᱭᱢᱟ ᱠᱚᱞᱪᱚᱨ, ᱠᱚᱞᱪᱚᱨ ᱫᱚ ᱱᱚᱣᱟ ᱠᱚ ᱢᱮᱛᱟᱜ ᱠᱟᱱᱟ, ᱟᱠᱚ ᱫᱚ ᱪᱮᱫ ᱠᱚ ᱵᱩᱡᱷᱟᱹᱣ ᱠᱟᱱᱟ? ᱤᱧ ᱫᱚ ᱠᱚᱞᱪᱚᱨ ᱟᱠᱚ ᱫᱚ ᱪᱮᱫ ᱠᱚ ᱵᱩᱡᱷᱟᱹᱣ ᱠᱟᱱᱟ, ᱤᱧ ᱢᱟ ᱵᱟᱹᱧ ᱵᱩᱡᱷᱟᱹᱣ ᱫᱟᱲᱮᱭᱟᱜᱼᱟ ᱪᱮᱫ ᱠᱟᱱᱟ ᱠᱚᱞᱪᱚᱨ ᱛᱟᱠᱚ᱾ ᱤᱠᱷᱟᱹᱱ ᱠᱚᱞᱪᱚᱨ ᱨᱮᱭᱟᱜ ᱚᱨᱛᱷᱚ ᱫᱚ ᱴᱷᱤᱠ ᱜᱮᱭᱟ, ᱡᱟᱦᱟᱸ ᱟᱪᱟᱨ ᱛᱮ ᱟᱢ ᱟᱹᱰᱤᱜᱟᱱ ᱡᱤᱱᱤᱥᱮᱢ ᱠᱩᱲᱟᱹᱣ ᱫᱟᱲᱮᱭᱟᱜᱼᱟ, ᱠᱩᱲᱟᱹᱣ, ᱠᱩᱲᱟᱹᱣ, ᱠᱩᱲᱟᱹᱭ, ᱚᱱᱟ ᱠᱩᱲᱟᱹᱭ ᱟᱪᱟᱨ, ᱚᱱᱟ ᱜᱮ ᱦᱩᱭᱩᱜ ᱠᱟᱱᱟ ᱠᱟᱞᱪᱟᱨ᱾ ᱟᱨ ᱮᱴᱟᱜᱟᱜ ᱫᱚ ᱪᱮᱫ ᱦᱚᱸ ᱵᱟᱝ ᱠᱟᱱᱟ᱾ ᱟᱢ ᱡᱟᱦᱟᱸ ᱛᱤᱱᱟᱹᱜ ᱠᱟᱞᱪᱟᱨ ᱮᱢ ᱵᱟᱲᱟᱭᱟ, ᱟᱢ ᱩᱱᱟᱹᱜ ᱜᱮ ᱠᱩᱲᱟᱹᱭᱮᱢ ᱟᱛᱟᱝ ᱫᱟᱲᱮᱭᱟᱜᱼᱟ, ᱩᱱᱟᱹᱜ ᱜᱮ ᱚᱱᱠᱟᱢ ᱵᱮᱵᱚᱦᱟᱨ ᱫᱟᱲᱮᱭᱟᱜᱼᱟ᱾ ᱟᱨ ᱱᱚᱣᱟ ᱨᱮᱭᱟᱜ ᱫᱚ ᱱᱚᱜᱼᱚ ᱱᱚᱝᱠᱟ ᱢᱤᱫᱴᱤᱡ ᱠᱟᱛᱷᱟ, ᱱᱮᱛᱟᱨ ᱢᱤᱫᱴᱤᱡ ᱠᱟᱛᱷᱟ ᱞᱤᱧ ᱞᱟᱹᱭᱮᱜᱼᱟ, ᱡᱟᱦᱮᱨ, ᱡᱟᱦᱮᱨ ᱵᱚᱱ ᱪᱟᱞᱟᱜ ᱠᱟᱱᱟ, ᱟᱭᱢᱟ ᱠᱚᱲᱟ ᱠᱚᱫᱚ ᱰᱷᱮᱨ ᱵᱚᱱ ᱪᱟᱞᱟᱜ ᱠᱟᱱᱟ᱾ ᱤᱠᱷᱟᱹᱱ ᱡᱟᱦᱮᱨ ᱨᱮ ᱪᱮᱫ ᱞᱮᱠᱟ ᱠᱚ ᱫᱩᱲᱩᱵᱼᱟ ᱟᱨ ᱪᱮᱫ ᱪᱮᱫ ᱣᱟᱨᱰ ᱠᱚᱠᱚ ᱤᱭᱩᱡᱮᱫ ᱛᱟᱦᱮᱸᱫ ᱦᱟᱲᱟᱢ ᱠᱚ, ᱟᱨ ᱚᱱᱟ ᱠᱚ ᱱᱮᱛᱟᱨ ᱫᱚᱵᱚᱱ ᱦᱤᱲᱤᱧᱮᱜᱼᱟ᱾ ᱟᱨ ᱚᱱᱟ ᱟᱲᱟᱝ ᱜᱮ ᱥᱟᱭᱮᱱᱴᱤᱯᱷᱤᱠ ᱟᱲᱟᱝ ᱨᱮ ᱢᱮᱱᱟᱜᱼᱟ, ᱤᱝᱞᱤᱥ ᱨᱮ ᱢᱮᱱᱟᱜᱼᱟ, ᱯᱷᱨᱮᱧᱪ ᱨᱮ ᱢᱮᱱᱟᱜᱼᱟ, ᱳᱭᱮᱥᱴᱟᱨᱱ ᱨᱮ ᱢᱮᱱᱟᱜᱼᱟ, ᱟᱹᱰᱤᱜᱟᱱ ᱟᱭᱢᱟ ᱨᱮ ᱢᱮᱱᱟᱜᱼᱟ᱾ ᱡᱟᱦᱟᱸ ᱞᱮᱠᱟ ᱟᱵᱚ ᱡᱩᱫᱤ ᱥᱚᱨᱠᱚᱞ ᱵᱚᱱ ᱢᱮᱱᱟ, ᱵᱨᱩᱛᱚ ᱡᱟᱦᱟᱸ ᱵᱚᱱ ᱢᱮᱱᱮᱜᱼᱟ, ᱚᱱᱟ ᱥᱚᱨᱠᱚᱞ ᱫᱚ ᱚᱠᱟ ᱥᱮᱱ ᱠᱷᱚᱱᱟᱜ ᱦᱮᱡ ᱮᱱᱟ? ᱥᱚᱨᱠᱚᱞ ᱫᱚ ᱡᱟᱦᱟᱸ ᱛᱤᱥ ᱨᱮᱜᱮ ᱡᱟᱦᱮᱨ ᱨᱮ ᱥᱚᱲᱮ ᱫᱟᱠᱟ ᱠᱚ ᱡᱚᱢᱟ, ᱥᱚᱲᱮ ᱫᱟᱠᱟ ᱡᱚᱢ ᱦᱚᱸ ᱤᱵᱷᱤᱱ ᱵᱟᱠᱚ ᱢᱮᱱᱮᱫ ᱛᱟᱦᱮᱱ ᱦᱟᱲᱟᱢ ᱠᱚ᱾ ᱤᱧ ᱜᱤᱫᱽᱨᱟᱹ ᱠᱷᱚᱱᱟᱜ ᱡᱟᱞᱤᱧ ᱟᱸᱡᱚᱢ ᱟᱠᱟᱫ, ᱥᱚᱲᱮ ᱫᱟᱠᱟ ᱡᱚᱢ ᱫᱚ ᱛᱤᱥ ᱦᱚᱸ ᱵᱟᱠᱚ ᱢᱮᱱᱮᱫ ᱛᱟᱦᱮᱱ ᱦᱟᱲᱟᱢ ᱠᱚ᱾ ᱥᱚᱲᱮ ᱫᱟᱠᱟ ᱫᱚᱠᱚ ᱟᱦᱟᱨᱚᱢᱟ᱾ ᱟᱫᱚ ᱟᱦᱟᱨᱚᱢ ᱢᱮᱱ ᱠᱮᱫ ᱠᱷᱟᱱ ᱱᱤᱛᱚᱝ ᱫᱚ ᱢᱮᱱᱮᱫᱼᱟ, ᱵᱟᱝᱜᱮ, ᱱᱩᱭ ᱫᱚ ᱥᱚᱝᱥᱠᱨᱤᱛ ᱛᱮ ᱨᱚᱲ ᱠᱟᱱᱟᱭ᱾ ᱟᱫᱚ ᱟᱵᱚ ᱫᱚ ᱟᱵᱚᱱᱟᱜ ᱟᱲᱟᱝ ᱵᱟᱵᱚᱱ ᱨᱚᱲᱮᱫᱼᱟ, ᱠᱷᱟᱱ ᱥᱚᱝᱥᱠᱨᱤᱛ ᱛᱮᱵᱚᱱ ᱵᱩᱡᱷᱟᱹᱣᱮᱫᱼᱟ᱾ ᱡᱟᱦᱟᱸ ᱞᱮᱠᱟ ᱵᱟᱨᱮᱛ ᱦᱚᱲ ᱠᱷᱚᱱᱟᱜ ᱡᱩᱫᱤ ᱵᱷᱨᱟᱛᱟᱜᱼᱟ, ᱮᱱᱠᱷᱟᱱ ᱫᱚ ᱪᱮᱫ ᱞᱮᱠᱟ ᱵᱚᱱ ᱵᱩᱡᱷᱟᱹᱣᱟ? ᱵᱟᱝ, ᱟᱵᱚ ᱫᱚ ᱚᱱᱟ ᱥᱚᱲᱮ ᱫᱟᱠᱟ ᱫᱚᱠᱚ ᱟᱦᱟᱨᱚᱢᱟ᱾ ᱟᱨ ᱟᱦᱟᱨᱚᱢ ᱜᱷᱟᱹᱲᱤᱡ ᱫᱚ ᱥᱤᱨᱛᱟᱹᱞ ᱨᱮᱠᱚ ᱫᱩᱲᱩᱵᱼᱟ, ᱱᱚᱝᱠᱟ ᱞᱟᱹᱭᱤᱱ ᱞᱟᱹᱭᱤᱱ ᱫᱚ ᱵᱟᱠᱚ ᱫᱩᱲᱩᱵᱼᱟ᱾ ᱥᱤᱨᱛᱟᱹᱞ ᱢᱟᱱᱮ ᱥᱟᱨᱠᱮᱞ, ᱚᱸᱰᱮ ᱠᱷᱚᱱᱟᱜ ᱜᱮ ᱥᱟᱨᱠᱮᱞ ᱫᱚ ᱦᱩᱭᱩᱜ ᱠᱟᱱᱟ᱾ ᱟᱵᱚ ᱫᱚ ᱥᱠᱩᱞ ᱟᱹᱣᱨᱤ ᱪᱟᱞᱟᱜ ᱠᱷᱚᱱᱟᱜ ᱜᱮ ᱩᱱᱤ ᱜᱤᱫᱽᱨᱟᱹ ᱫᱚᱭ ᱵᱟᱲᱟᱭ ᱠᱟᱱᱟ, ᱚᱦᱚ, ᱱᱚᱣᱟ ᱫᱚ ᱥᱚᱨᱠᱚᱞ ᱠᱟᱱᱟ᱾ ᱛᱚ ᱱᱚᱜᱼᱚ ᱱᱚᱝᱠᱟ ᱵᱚᱱ ᱦᱤᱲᱤᱧᱮᱜᱼᱟ᱾ ᱟᱫᱚ ᱥᱤᱨᱛᱟᱹᱞ ᱥᱚᱨᱠᱚᱞ ᱢᱮᱱ ᱠᱮᱫ ᱠᱷᱟᱱ ᱟᱵᱚ ᱤᱝᱞᱤᱥ ᱞᱮᱠᱟ ᱵᱚᱱ ᱵᱩᱡᱷᱟᱹᱣᱟ᱾ ᱟᱨ ᱚᱱᱟ ᱠᱷᱟᱹᱛᱤᱨ ᱱᱚᱣᱟ ᱫᱚᱵᱚ ᱫᱩᱲᱩᱵ ᱠᱟᱱᱟ ᱥᱚᱨᱠᱚᱞ ᱫᱚ᱾ ᱡᱟᱦᱟᱸ ᱜᱮ ᱚᱣᱟᱝ ᱨᱮ ᱥᱤᱨᱡᱚᱱᱤᱭᱟᱹ, ᱡᱟᱦᱟᱸᱭ ᱜᱮ ᱱᱟᱜ ᱢᱤᱫᱴᱤᱡ ᱱᱚᱣᱟ ᱚᱣᱟᱝ ᱮ ᱪᱮ ᱠᱚᱱᱴᱨᱳᱞᱮᱜᱼᱟᱭ, ᱩᱱᱤ ᱫᱚ ᱪᱮᱫ ᱞᱮᱠᱟ? ᱡᱚᱛᱚ ᱤᱯᱤᱞ ᱟᱸᱜᱮᱞ ᱟᱭᱢᱟ ᱡᱤᱱᱤᱥ ᱠᱚ ᱥᱤᱨᱛᱟᱹᱞ ᱨᱮᱜᱮ ᱠᱚ ᱟᱹᱪᱩᱨᱚᱜ ᱠᱟᱱᱟ, ᱢᱟᱱᱮ ᱢᱤᱫᱴᱤᱡ ᱥᱚᱨᱠᱚᱞ ᱨᱮᱜᱮ ᱠᱚ ᱟᱹᱪᱩᱨᱚᱜ ᱠᱟᱱᱟ᱾ ᱚᱱᱠᱟᱜᱮ ᱥᱚᱲᱮ ᱫᱟᱠᱟ ᱨᱮᱭᱟᱜ ᱞᱮᱠ ᱵᱷᱟᱜᱽ ᱟᱦᱟᱨᱚᱢ ᱜᱷᱟᱹᱲᱤᱡ ᱫᱚ ᱟᱵᱚ ᱫᱚ ᱚᱱᱟ ᱥᱤᱨᱛᱟᱹᱞ ᱨᱮᱜᱮ ᱟᱵᱚ ᱫᱚ ᱫᱩᱲᱩᱵ ᱛᱮ ᱯᱟᱲᱟᱣ ᱵᱚᱱ ᱢᱟ ᱵᱟᱲᱟᱭ᱾ ᱱᱚᱣᱟ ᱟᱲᱟᱝ ᱛᱮ ᱢᱮᱱᱮᱜᱼᱟ ᱠᱚ, ᱱᱚᱣᱟ ᱠᱚ ᱞᱤᱥᱲᱟᱹᱣ ᱜᱤᱰᱤ ᱠᱟᱜ ᱠᱟᱱᱟ ᱡᱮ ᱱᱚᱣᱟ ᱟᱲᱟᱝ ᱨᱮ ᱪᱮᱫ ᱧᱟᱢᱚᱜᱼᱟ᱾ ᱱᱚᱣᱟ ᱟᱲᱟᱝ ᱪᱮᱫ ᱞᱮᱠᱷᱟᱱ ᱪᱮᱫ ᱮᱢ ᱧᱟᱢᱟ? ᱟᱫᱚ ᱱᱚᱣᱟ ᱨᱮᱭᱟᱜ ᱟᱱᱥᱚᱨ ᱫᱚ ᱱᱚᱰᱮ ᱜᱮ ᱢᱮᱱᱟᱜᱼᱟ᱾ ᱡᱟᱦᱟᱸᱭ ᱠᱩᱞᱤ ᱠᱟᱱᱟᱭ, ᱱᱚᱣᱟ ᱨᱮᱭᱟᱜ ᱟᱱᱥᱚᱨ ᱫᱚ ᱱᱚᱰᱮ ᱜᱮ ᱢᱮᱱᱟᱜᱼᱟ᱾ ᱟᱱᱥᱚᱨ ᱚᱨᱛᱷᱚ ᱫᱚ ᱚᱠᱟ ᱵᱚᱱ ᱢᱮᱱᱮᱜᱼᱟ? ᱚᱱᱟ ᱟᱱᱥᱚᱨ ᱡᱟᱦᱟᱸ ᱞᱤᱧ ᱢᱮᱱᱟ, ᱚᱱᱟ ᱫᱚ ᱵᱟᱹᱵᱩ ᱤᱝᱞᱤᱥ ᱛᱮᱫᱚ ᱵᱚᱭᱦᱟ ᱠᱚ ᱵᱟᱹᱧ ᱢᱮᱱᱮᱜᱼᱟ, ᱟᱱᱥᱚᱨ ᱫᱚ ᱤᱝᱞᱤᱥ ᱠᱟᱱᱟ᱾ ᱟᱱᱥᱚᱨ ᱫᱚ ᱱᱚᱣᱟ ᱠᱚ ᱢᱮᱛᱟᱜ ᱠᱟᱱᱟ ᱟᱲᱟᱝ ᱥᱟᱦᱮᱫ ᱨᱩᱣᱟᱹᱲᱟᱭᱟᱢ, ᱡᱟᱦᱟᱸ ᱢᱤᱫ ᱦᱚᱲᱮ ᱚᱠᱚᱭᱮ ᱟᱲᱟᱝ ᱟᱫ ᱢᱮᱭᱟ, ᱚᱱᱟ ᱟᱲᱟᱝ ᱟᱢᱮᱢ ᱥᱟᱦᱮᱫ ᱨᱩᱣᱟᱹᱲᱟᱭᱟ, ᱚᱱᱟᱜᱮ ᱟᱱᱥᱚᱨ ᱫᱚ᱾ ᱦᱮᱸ ᱪᱮ? ᱟᱫᱚ ᱱᱚᱜᱼᱚᱭ ᱱᱟ, ᱟᱫᱚ ᱱᱚᱣᱟ ᱟᱵᱚᱣᱟᱜ ᱟᱲᱟᱝ ᱡᱟᱦᱟᱸᱭ ᱪᱮᱫᱚᱜ ᱟᱭ, ᱟᱵᱚ ᱡᱟᱦᱟᱸ ᱛᱤᱱᱟᱹᱜ ᱟᱲᱟᱝ ᱵᱚᱱ ᱪᱮᱫᱚᱜᱼᱟ, ᱟᱨ ᱡᱟᱦᱟᱸᱭ ᱚᱱᱚᱞᱤᱭᱟᱹ ᱜᱮ ᱡᱟᱦᱟᱱ ᱯᱟᱦᱴᱟ ᱥᱟᱶᱦᱮᱫᱤᱡ ᱠᱷᱚᱱᱟᱜ ᱜᱮ ᱚᱱᱚᱞᱤᱭᱟᱹ ᱦᱩᱭ ᱠᱚᱜᱼᱟ, ᱡᱩᱫᱤ ᱱᱚᱣᱟ ᱟᱲᱟᱝ ᱮ ᱪᱮᱫ ᱫᱟᱲᱮᱭᱟᱜᱼᱟ, ᱮᱱᱠᱷᱟᱱ ᱱᱚᱣᱟ ᱟᱲᱟᱝ, ᱡᱟᱱᱟᱢ ᱟᱲᱟᱝ ᱠᱷᱚᱱᱟᱜ ᱦᱟᱸᱰᱮ ᱤᱫᱤ ᱠᱟᱛᱮᱫ ᱫᱚ ᱩᱱᱤ ᱫᱚ ᱟᱡᱟᱜ ᱟᱲᱟᱝ ᱟᱭᱢᱟᱭ ᱠᱤᱥᱟᱹᱬ ᱫᱟᱲᱮᱭᱟᱜᱼᱟ᱾ ᱟᱵᱚᱣᱟᱜ ᱫᱚ ᱱᱚᱣᱟ ᱟᱲᱟᱝ ᱚᱱᱠᱟ ᱠᱟᱱᱟ, ᱟᱭᱢᱟ ᱟᱲᱟᱝ ᱠᱤᱥᱟᱹᱬ ᱫᱟᱲᱮᱭᱟᱜᱼᱟ᱾ ᱟᱪᱪᱷᱟ, ᱟᱨ ᱛᱚᱵᱮ ᱟᱭᱢᱟ ᱠᱟᱛᱷᱟᱧ ᱨᱚᱲ ᱠᱮᱜᱼᱟ, ᱠᱟᱛᱷᱟ ᱫᱚ ᱵᱟᱭ ᱪᱟᱵᱟᱜᱼᱟ᱾ ᱚᱱᱟ ᱫᱚ ᱥᱟᱶᱦᱮᱫ ᱠᱟᱛᱷᱟ ᱠᱟᱱᱟ, ᱢᱤᱫ ᱫᱤᱱ ᱛᱮᱫᱚ ᱵᱟᱭ ᱪᱟᱵᱟᱜᱼᱟ, ᱟᱹᱰᱤᱜᱟᱱ ᱠᱷᱚᱸᱫᱽᱨᱚᱱ ᱨᱮ ᱮᱱᱟᱝ ᱪᱟᱵᱟᱜᱼᱟ᱾ ᱠᱷᱟᱹᱞᱤ ᱢᱤᱫᱴᱤᱡ ᱠᱟᱛᱷᱟ ᱜᱮ ᱢᱩᱪᱟᱹᱫ ᱨᱤᱧ ᱨᱚᱲ ᱞᱮᱜᱼᱟ, ᱚᱱᱟ ᱢᱤᱫᱴᱤᱡ ᱵᱟᱦᱟ ᱨᱮᱵᱚᱱ ᱥᱮᱨᱮᱧᱟ, ᱥᱮᱨᱢᱟ ᱫᱟᱜ ᱢᱟ ᱚᱱᱮ ᱢᱤᱫᱴᱤᱡ ᱢᱩᱛᱩᱞᱮ ᱢᱩᱛᱩᱞᱮ ᱠᱚ ᱢᱮᱱᱟ᱾ ᱟᱵᱚ ᱫᱚ ᱦᱩᱭ ᱫᱚᱵᱚᱱ ᱢᱮᱱᱮᱜᱼᱟ, ᱟᱫᱚ ᱟᱹᱰᱤᱜᱟᱱ ᱦᱚᱲ ᱯᱟᱞᱮ ᱢᱩᱛᱩᱞᱮ ᱢᱩᱛᱩᱞᱮ ᱫᱚ ᱵᱟᱵᱚᱱ ᱵᱩᱡᱷᱟᱹᱣ ᱫᱟᱲᱮᱭᱟᱜᱼᱟ᱾ ᱤᱠᱷᱟᱹᱱ ᱱᱚᱣᱟ ᱫᱚ ᱩᱰᱤᱭᱟᱹ ᱫᱚ ᱡᱩᱫᱤᱢ ᱵᱟᱲᱟᱭ ᱠᱟᱜ ᱠᱷᱟᱱ, ᱟᱨ ᱟᱵᱚ ᱦᱚᱸᱵᱚᱱ ᱢᱮᱱᱮᱜᱼᱟ ᱵᱟᱦᱟ ᱥᱮᱨᱮᱧ ᱨᱮ ᱢᱩᱛᱩᱞᱮ, ᱢᱩᱛᱩᱞᱮ ᱢᱟᱱᱮ ᱢᱩᱛᱤᱵᱟ, ᱪᱮᱛᱟᱱ ᱠᱷᱚᱱᱟᱜ ᱫᱟᱜ ᱡᱚᱨᱚᱜᱼᱟ ᱡᱟᱦᱟᱸ, ᱚᱱᱟ ᱠᱟᱱᱟ᱾ ᱦᱮᱸ ᱪᱮ? ᱛᱚ ᱚᱱᱟ ᱫᱚ ᱵᱟᱵᱚᱱ ᱢᱮᱱ ᱫᱟᱲᱮᱭᱟᱜᱼᱟ ᱡᱮ ᱦᱟᱱᱟ ᱫᱚ ᱩᱰᱤᱭᱟᱹ ᱛᱮᱞᱮ ᱨᱚᱲ ᱠᱟᱱᱟ, ᱱᱚᱣᱟ ᱫᱚ ᱤᱝᱞᱤᱥ ᱛᱮᱞᱮ ᱨᱚᱲ ᱠᱟᱱᱟ, ᱵᱟᱝ, ᱡᱚᱛᱚ ᱜᱮ ᱡᱟᱱᱟᱢ ᱟᱲᱟᱝ ᱠᱷᱚᱱᱟᱜ ᱦᱮᱡ ᱟᱠᱟᱱᱟ᱾ ᱠᱷᱟᱹᱞᱤ ᱛᱚᱯᱷᱟᱛ ᱦᱩᱭᱩᱜ ᱠᱟᱱᱟ ᱜᱟᱲᱢᱟᱜ ᱛᱮ ᱚᱠᱚᱭ ᱠᱚ ᱨᱚᱲ ᱠᱟᱱᱟ᱾ ᱢᱟ ᱛᱚᱵᱮ ᱟᱭᱢᱟ ᱠᱟᱛᱷᱟ ᱤᱧ ᱨᱚᱲ ᱠᱮᱜᱼᱟ᱾ ᱚᱠᱟ ᱠᱚᱨᱮ ᱡᱩᱫᱤ ᱪᱮᱫ ᱠᱚᱧ ᱨᱚᱲ ᱯᱟᱨᱚᱢ ᱟᱠᱟᱫᱼᱟ, ᱚᱠᱚᱭᱟᱜ ᱢᱚᱱᱮ ᱠᱚᱨᱮ ᱡᱩᱫᱤ ᱠᱚᱲᱟᱢ ᱠᱚᱨᱮ ᱦᱤᱫᱤᱡ ᱦᱮᱡ ᱟᱠᱟᱱ ᱠᱷᱟᱱ, ᱢᱟ ᱛᱚᱵᱮ ᱢᱩᱪᱟᱹᱫ ᱨᱮᱫᱚ ᱤᱠᱟᱹ ᱠᱟᱹᱞᱤᱧ ᱯᱮ᱾ ᱢᱟ ᱛᱚᱵᱮ ᱛᱮᱦᱮᱧᱟᱜ ᱟᱹᱞᱤᱧᱟᱜ ᱱᱚᱣᱟ ᱛᱷᱩᱛᱤ ᱫᱚ ᱱᱚᱰᱮ ᱜᱮᱞᱤᱧ ᱠᱮᱪᱮᱫᱮᱜᱼᱟ᱾ ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱᱟᱜ ᱢᱩᱪᱟᱹᱫ ᱨᱮ ᱞᱟᱥᱟᱲᱦᱮᱫ ᱡᱚᱦᱟᱨ᱾